ᱚᱱᱟ 5000 ᱴᱟᱠᱟ ᱠᱷᱟᱹᱛᱤᱨ ᱤᱧᱟᱹᱜ ᱪᱚᱨᱤᱛᱨᱚ ᱨᱮ ᱟᱢ ᱠᱟᱹᱴᱩᱵ ᱮᱢ ᱩᱫᱩᱜ ᱞᱮᱭᱟ ᱵᱟ? ᱡᱮ ᱤᱧ ᱫᱷᱟᱲᱟᱧ ᱚᱴᱟᱜᱮᱭᱟ᱾ ᱫᱷᱟᱲᱟ ᱫᱚ ᱤᱧ ᱫᱚ ᱵᱟᱹᱧ ᱚᱴᱟᱜᱮᱭᱟ, ᱫᱷᱟᱲᱟ ᱫᱚᱢ ᱯᱟᱸᱡᱟᱭᱮᱜᱼᱟ ᱟᱢ᱾ ᱟᱢ ᱦᱤᱡᱲᱟᱹ ᱦᱮᱨᱮᱞ, ᱟᱢ ᱰᱟᱝᱨᱤ ᱦᱮᱨᱮᱞ, ᱟᱢ ᱞᱮᱠᱟᱱ ᱦᱤᱡᱲᱟᱹ ᱦᱮᱨᱮᱞ ᱫᱚ ᱫᱩᱱᱤᱭᱟᱹ ᱨᱮ ᱵᱟᱹᱪᱩᱜ᱾ ᱱᱤᱡᱮ ᱫᱚ ᱵᱷᱟᱹᱭ, ᱤᱧ ᱡᱩᱫᱤ ᱰᱤᱵᱷᱳᱨᱥ ᱤᱧ ᱮᱢᱟᱢᱟ ᱟᱨ ᱟᱢ ᱪᱮᱫ ᱮᱢ ᱩᱰᱩᱠ ᱠᱟᱛᱷᱟᱢ ᱞᱟᱹᱭᱫᱟ, ᱮᱢ ᱩᱰᱩᱠ? ᱪᱮᱫᱟᱜ ᱤᱧ ᱮᱢ ᱩᱰᱩᱠ ᱢᱮᱭᱟ? ᱟᱢ ᱠᱟᱹᱴᱤᱡ ᱥᱟᱛᱟᱣ ᱞᱮᱱ ᱢᱮ᱾ ᱵᱟᱲᱟᱭ, ᱤᱧ ᱪᱮᱫᱠᱟᱢ ᱥᱟᱛᱟᱣ ᱠᱤᱫᱤᱧᱟ, ᱤᱧ ᱪᱮᱫᱠᱟᱢ ᱨᱟᱜ ᱦᱚᱪᱚ ᱠᱤᱫᱤᱧᱟ, ᱤᱧ ᱪᱮᱫᱠᱟᱢ ᱩᱱ ᱥᱚᱢᱚᱭ ᱨᱮ ᱪᱮᱫᱠᱟᱢ, ᱢᱟᱱᱮ, ᱢᱤᱫᱴᱟᱝ ᱢᱟᱭᱤᱱᱰ ᱯᱨᱮᱥᱟᱨ ᱞᱮᱫᱤᱧᱟ, ᱛᱚ ᱛᱤᱥ ᱨᱮᱦᱚᱸ ᱰᱤᱵᱷᱳᱨᱥ ᱫᱚ ᱵᱟᱢ ᱯᱟᱲᱟᱜᱼᱟ ᱤᱧ ᱴᱷᱮᱱ ᱠᱷᱚᱱ᱾ ᱛᱤᱥ ᱨᱮᱦᱚᱸ᱾ ᱟᱢᱟᱜ ᱚᱱᱟ ᱯᱟᱣᱟᱨ ᱚᱠᱟᱭᱮᱱ ᱛᱟᱢᱟ? ᱛᱮᱦᱮᱧ ᱤᱧ ᱥᱟᱞᱟᱜ ᱯᱟᱸᱜᱟᱢ ᱦᱟᱛᱟᱣ ᱠᱟᱜᱼᱟ, ᱚᱱᱟ ᱦᱚᱸ ᱟᱢ ᱵᱟᱹᱦᱩ ᱠᱟᱹᱱᱟᱹᱧ ᱤᱧ, ᱟᱢᱤᱧ ᱥᱟᱵᱤᱛᱟᱢᱟ ᱡᱮ ᱟᱢ ᱫᱚᱢ ᱜᱟᱞᱟᱛ ᱜᱮᱭᱟ ᱢᱮᱱᱛᱮ᱾ ᱵᱩᱡᱷᱟᱹᱣ ᱠᱮᱜᱼᱟᱢ? ᱟᱢ ᱡᱩᱫᱤ ᱛᱮᱦᱮᱧ ᱥᱮᱭᱮᱢ ᱛᱟᱦᱮᱸ ᱠᱚᱜᱼᱟ᱾ ᱪᱮᱫ ᱤᱧ ᱵᱷᱩᱞ ᱠᱮᱫᱟ ᱮᱠᱞᱟ? ᱜᱟᱲᱣᱟ ᱨᱟᱱᱤ ᱟᱨ ᱢᱤᱫᱴᱤᱡ ᱟᱹᱜᱩ ᱚᱰᱚᱠ ᱠᱮᱫᱮ ᱫᱚ᱾ ᱭᱟ ᱢᱟᱹᱭᱡᱩ ᱠᱟᱱᱟᱢ, ᱢᱤᱫ ᱴᱷᱮᱱ ᱠᱷᱚᱱ ᱵᱟᱨ ᱴᱷᱮᱱ ᱯᱮ ᱴᱷᱮᱱ ᱮᱢ ᱪᱷᱟᱹᱰᱩᱭ ᱫᱟᱲᱮᱭᱟᱜᱼᱟ᱾ ᱠᱚᱲᱟ ᱠᱟᱱᱟᱞᱮ ᱵᱟᱲᱟ᱾ ᱦᱤᱥᱟᱹᱵ ᱦᱤᱥᱟᱹᱵ ᱛᱮ ᱵᱟᱲᱟ 10ᱴᱤ ᱞᱮ ᱵᱟᱯᱞᱟ ᱫᱟᱲᱮᱭᱟᱜᱼᱟ᱾ ᱛᱚ ᱡᱚᱦᱟᱨ ᱜᱮ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱛᱚ ᱜᱟᱛᱮ ᱠᱚ, ᱡᱟᱦᱟᱸ ᱮᱦᱚᱵ ᱩᱛᱟᱹᱨ ᱵᱷᱤᱰᱤᱭᱳ ᱠᱞᱤᱯ ᱵᱚᱱ ᱧᱮᱞ ᱠᱮᱫ, ᱡᱟᱦᱟᱸ ᱫᱚ ᱢᱤᱫᱴᱮᱡ ᱟᱹᱰᱤ ᱢᱟᱨᱟᱝ ᱠᱚᱱᱴᱨᱳᱵᱷᱟᱨᱥᱤ ᱵᱷᱤᱰᱤᱭᱳ ᱵᱚᱱ ᱧᱮᱞ ᱠᱮᱫᱟ, ᱡᱟᱦᱟᱸ ᱫᱚ ᱢᱤᱫᱴᱮᱡ ᱜᱚᱜᱚ ᱦᱚᱲᱮ ᱢᱮᱱᱮᱫ ᱛᱟᱦᱮᱱᱟ᱾ ᱛᱚ ᱱᱤᱭᱟᱹ ᱫᱚ ᱜᱟᱛᱮ ᱠᱚ ᱠᱚᱱᱴᱨᱳᱵᱷᱟᱨᱥᱤ ᱫᱚ ᱱᱤᱭᱟᱹ ᱤᱭᱠᱷᱟᱹᱛᱮ ᱦᱩᱭ ᱠᱟᱱᱟ, ᱡᱟᱦᱟᱸ ᱫᱚ ᱮᱥᱴᱤ ᱦᱮᱨᱮᱞ ᱵᱟᱲᱟᱭ ᱜᱮᱭᱟᱵᱚᱱ, ᱡᱟᱦᱟᱸ ᱫᱚ ᱟᱵᱚᱨᱮᱱ ᱯᱩᱨᱟᱹ ᱯᱷᱮᱢᱟᱥ ᱤᱭᱩᱴᱩᱵᱟᱨ, ᱡᱟᱦᱟᱸ ᱫᱚ ᱨᱳᱥᱴᱟᱨ ᱨᱮᱱ ᱠᱤᱝ ᱞᱮᱠᱟᱭ ᱛᱟᱦᱮᱸ ᱠᱟᱱᱟ, ᱡᱟᱦᱟᱸ ᱫᱚ ᱦᱚᱲᱟᱜ ᱱᱚᱝᱠᱟ ᱵᱟᱹᱲᱤᱡ ᱮ ᱧᱮᱞᱮᱫ ᱠᱟᱱ ᱛᱟᱦᱮᱸ ᱠᱟᱱᱟ, ᱨᱳᱥᱴᱤᱝ ᱮᱫ ᱛᱟᱦᱮᱱᱟ᱾ ᱛᱚ ᱱᱚᱝᱠᱟ ᱟᱹᱰᱤ ᱟᱭᱢᱟ ᱱᱚᱝᱠᱟᱭ ᱨᱳᱥᱴ ᱵᱟᱲᱟ ᱠᱟᱜ ᱠᱚᱣᱟ ᱟᱨ ᱢᱚᱡᱽ ᱜᱮ ᱠᱟᱹᱢᱤᱭᱮᱫ ᱠᱟᱱ ᱛᱟᱦᱮᱱᱟ᱾ ᱢᱮᱱᱠᱷᱟᱱ ᱱᱩᱠᱤᱱ ᱛᱟᱞᱟᱨᱮ ᱢᱤᱫᱴᱮᱱ ᱟᱹᱰᱤ ᱢᱟᱨᱟᱝ ᱠᱚᱱᱴᱨᱳᱵᱷᱟᱨᱥᱤ ᱦᱮᱡ ᱠᱟᱱᱟ, ᱡᱟᱦᱟᱸ ᱫᱚ ᱵᱟᱹᱦᱩ ᱤᱫᱤ ᱠᱟᱛᱮ, ᱡᱟᱦᱟᱸ ᱫᱚ ᱥᱮᱠᱮᱱᱰ ᱵᱟᱹᱦᱩᱭ ᱟᱹᱜᱩ ᱠᱟᱫᱮᱭᱟ, ᱱᱤᱛᱚᱜ ᱫᱚ ᱱᱟᱣᱟᱱᱤᱡ ᱟᱨᱦᱚᱸ ᱧᱟᱢ ᱠᱟᱫᱮᱭᱟ᱾ ᱛᱚ ᱩᱱᱤᱭᱟᱜ ᱫᱳᱥ ᱯᱟᱹᱦᱤᱞ ᱫᱚᱭ ᱧᱟᱢᱮᱫ ᱛᱟᱭᱟ, ᱡᱟᱦᱟᱸ ᱫᱚ ᱢᱟᱨᱮ ᱟᱡ ᱵᱟᱹᱦᱩ ᱠᱟᱱᱟ, ᱩᱱᱤᱭᱟᱜ ᱫᱳᱥ ᱜᱮᱭ ᱧᱟᱢᱮᱫ ᱛᱟᱭᱟ, ᱡᱮ ᱵᱚᱞᱮ ᱱᱩᱭ ᱫᱚ ᱞᱟᱦᱟ ᱫᱚᱭ ᱜᱷᱟᱯᱟ ᱜᱷᱟᱯ ᱦᱚᱪᱚᱜ ᱠᱟᱱ ᱛᱟᱦᱮᱱᱟ ᱮᱴᱟᱜ ᱤᱡ ᱠᱚᱲᱟ ᱥᱟᱛᱮ, ᱟᱨ ᱱᱩᱭ ᱫᱚ ᱵᱟᱨᱦᱮ ᱠᱟᱹᱢᱤ ᱪᱟᱞᱟᱣ ᱞᱮᱱᱟ᱾ ᱛᱚ ᱚᱸᱰᱮ ᱠᱷᱚᱡ ᱜᱮ ᱱᱩᱭ ᱫᱚ ᱯᱚᱭᱥᱟ ᱠᱚᱭ ᱠᱩᱞᱟᱭ ᱠᱟᱱ ᱛᱟᱦᱮᱱᱟ᱾ ᱛᱚ ᱡᱚᱠᱷᱚᱱ ᱵᱮᱝᱠ ᱮᱠᱟᱣᱩᱱᱴ ᱮ ᱠᱷᱩᱞᱟᱹᱣ ᱮ ᱦᱮᱡ ᱞᱮᱱᱟ ᱱᱚᱸᱰᱮ ᱚᱲᱟᱜ ᱨᱮ ᱠᱚ ᱢᱮᱛᱟᱫᱮ ᱛᱟᱦᱮᱱᱟ ᱵᱚᱞᱮ ᱵᱮᱝᱠ ᱮᱠᱟᱣᱩᱱᱴ ᱠᱷᱩᱞᱟᱹᱣ ᱢᱮ, ᱚᱱᱟ ᱨᱮᱜᱮ ᱵᱮᱝᱠ ᱨᱮ ᱯᱚᱭᱥᱟᱧ ᱠᱩᱞ ᱢᱟ᱾ ᱛᱚ ᱩᱱ ᱡᱚᱠᱷᱟᱡ ᱱᱚᱸᱰᱮ ᱦᱮᱡ ᱞᱮᱱᱟ ᱚᱲᱟᱜ ᱛᱮ, ᱡᱟᱦᱟᱸ ᱫᱚ ᱟᱠᱚᱣᱟᱜ ᱡᱷᱟᱲᱜᱨᱟᱢ ᱡᱟᱦᱟᱸ ᱟᱹᱛᱩ ᱠᱟᱱᱟ ᱩᱲᱤᱥᱥᱟ ᱥᱮᱫ ᱨᱮ᱾ ᱛᱚ ᱚᱸᱰᱮ ᱦᱮᱡ ᱞᱮᱱᱟ᱾ ᱛᱚ ᱩᱱ ᱡᱚᱠᱷᱟᱡ ᱟᱡ ᱵᱟᱹᱦᱩᱭ ᱧᱮᱞ ᱛᱤᱭᱳᱜ ᱞᱮᱫᱮᱭᱟ, ᱥᱮ ᱚᱱᱠᱟ ᱦᱚᱲ ᱠᱚ ᱞᱟᱹᱭ ᱟᱫᱮ ᱛᱟᱦᱮᱱᱟ ᱡᱮ ᱵᱚᱞᱮ ᱱᱩᱭ ᱫᱚ, ᱟᱢ ᱵᱟᱹᱦᱩ ᱫᱚ ᱮᱴᱟᱜ ᱦᱚᱲ ᱠᱚ ᱜᱷᱟᱯᱟ ᱜᱷᱟᱯᱮ ᱠᱟᱱᱟ᱾ ᱛᱚ ᱚᱱᱟ ᱨᱟᱸᱜᱟᱣ ᱠᱷᱟᱹᱛᱤᱨ ᱛᱮᱜᱮ ᱟᱭᱢᱟ ᱫᱤᱱ ᱠᱷᱚᱱ ᱩᱠᱩ ᱫᱚᱦᱚ ᱠᱟᱜ ᱛᱟᱦᱮᱱ ᱛᱮ ᱱᱩᱭ ᱨᱟᱸᱜᱟᱣ ᱟᱠᱟᱱ ᱛᱟᱦᱮᱱᱟ ᱡᱮ ᱵᱚᱞᱮ ᱱᱩᱭ ᱥᱟᱛᱮ ᱤᱧ ᱵᱟᱫᱞᱟᱧ ᱦᱟᱛᱟᱣ ᱜᱮᱭᱟ᱾ ᱛᱚ ᱚᱱᱟ ᱤᱭᱠᱷᱟᱹᱛᱮ ᱩᱱᱤ ᱥᱟᱛᱮ ᱱᱚᱜᱼᱚᱭ ᱱᱤᱛᱚᱜ ᱵᱟᱫᱞᱟᱭ ᱦᱟᱞᱟᱭᱮᱫᱟ᱾ ᱟᱨ ᱱᱚᱜᱼᱚ ᱱᱚᱝᱠᱟ ᱢᱤᱫᱴᱮᱱ ᱨᱤᱯᱞᱟᱭ ᱵᱷᱤᱰᱤᱭᱳ ᱦᱚᱸᱭ ᱟᱹᱜᱩ ᱠᱟᱫᱟ, ᱡᱟᱦᱟᱸ ᱫᱚ ᱮᱥᱴᱤ ᱦᱮᱨᱮᱞ ᱱᱤᱭᱟᱹ ᱨᱮ ᱯᱩᱨᱟᱹ ᱢᱚᱡᱽ ᱛᱮᱭ ᱞᱟᱹᱭ ᱥᱚᱫᱚᱨ ᱠᱟᱫᱟ, ᱡᱟᱦᱟᱸ ᱫᱚ 50-60 ᱢᱤᱱᱤᱴ ᱨᱮᱭᱟᱜ ᱢᱮᱱᱟᱜ ᱠᱟᱱᱟ, ᱢᱮᱱᱠᱷᱟᱱ ᱱᱤᱭᱟᱹ ᱫᱚ ᱯᱷᱮᱥᱵᱩᱠ ᱨᱮᱯᱮ ᱧᱮᱞ ᱞᱮᱠᱷᱟᱱ ᱫᱚ ᱯᱩᱨᱟᱹ ᱯᱮ ᱵᱩᱡᱽ ᱫᱟᱲᱮᱭᱟᱜᱼᱟ᱾ ᱟᱨ ᱤᱭᱩᱴᱩᱵᱽ ᱨᱮᱫᱚ ᱱᱤᱭᱟᱹ ᱫᱚ ᱯᱚᱭᱮᱱᱴ ᱯᱚᱭᱮᱱᱴ ᱡᱟᱦᱟᱸ ᱠᱚ ᱨᱚᱲ ᱠᱟᱫᱟ, ᱡᱟᱦᱟᱸᱭ ᱟᱡ ᱵᱟᱹᱦᱩ ᱦᱚᱸᱭ ᱢᱮᱱ ᱠᱟᱜ, ᱛᱚ ᱚᱱᱟ ᱦᱚᱸ ᱯᱚᱭᱮᱱᱴ ᱯᱚᱭᱮᱱᱴ ᱯᱮ ᱱᱤᱭᱟᱹ ᱵᱷᱤᱰᱤᱭᱳ ᱨᱮᱯᱮ ᱧᱮᱞ ᱫᱟᱲᱮᱭᱟᱜᱼᱟ᱾ ᱛᱚ ᱮᱦᱚᱵ ᱠᱷᱚᱱ ᱡᱚᱲᱟᱣ ᱛᱟᱦᱮᱱ ᱛᱟᱵᱚᱱ ᱯᱮ ᱟᱨ ᱯᱷᱩᱞ ᱵᱷᱤᱰᱤᱭᱳ ᱧᱮᱞ ᱛᱟᱵᱚᱱ ᱯᱮ, ᱴᱷᱤᱠ ᱜᱮᱭᱟ? ᱟᱨ ᱟᱯᱮᱭᱟᱜ ᱢᱚᱛᱟᱢᱚᱛ ᱪᱮᱫ ᱠᱟᱱᱟ, ᱪᱮᱫ ᱱᱤᱭᱟᱹ ᱮᱥᱴᱤ ᱦᱮᱨᱮᱞ ᱥᱟᱹᱦᱤ ᱜᱮ ᱨᱚᱲ ᱠᱟᱫᱟ ᱥᱮ ᱟᱡ ᱵᱟᱹᱦᱩ ᱥᱟᱹᱦᱤ ᱨᱚᱲ ᱠᱟᱫᱟ, ᱚᱱᱟ ᱠᱚᱨᱮᱱᱟᱜ ᱟᱯᱮ ᱜᱮ ᱛᱩᱞᱟᱹ ᱡᱚᱠᱷᱟ ᱠᱟᱛᱮ ᱦᱟᱸᱜ ᱠᱚᱢᱮᱱᱴ ᱵᱟᱲᱟᱭ ᱛᱮ ᱵᱟᱲᱟᱭ ᱦᱚᱪᱚᱧ ᱛᱟᱵᱚᱱ ᱯᱮ᱾ ᱛᱚ ᱢᱟ ᱛᱚᱵᱮ ᱱᱤᱛᱚᱜ ᱵᱷᱤᱰᱤᱭᱳ ᱫᱚᱵᱚᱱ ᱧᱮᱞ ᱠᱟᱛᱟ ᱵᱚᱱ ᱜᱮ᱾ ᱞᱟᱦᱟ ᱠᱷᱚᱱ ᱤᱭᱩᱴᱩᱵᱽ ᱠᱷᱚᱱ ᱛᱤᱥ ᱨᱤᱧ ᱦᱮᱡ ᱠᱟᱱᱟ, ᱛᱚᱵᱮ ᱡᱮᱱᱚ ᱯᱮ ᱴᱷᱤᱠᱟᱹ ᱠᱟᱫᱤᱧᱟ ᱵᱟᱝᱜᱮ ᱤᱭᱩᱴᱩᱵᱽ ᱠᱷᱚᱱ ᱯᱚᱭᱥᱟ ᱤᱱᱠᱟᱢ ᱫᱟ᱾ ᱵᱷᱟᱭ, ᱚᱱᱟ ᱞᱟᱦᱟ ᱠᱷᱚᱱ ᱦᱚᱸ ᱛᱚᱧ ᱤᱱᱠᱟᱢ ᱵᱟᱲᱟ ᱟᱠᱟᱫ ᱜᱮᱭᱟ᱾ ᱧᱮᱞ ᱯᱮ, ᱱᱤᱡᱮ ᱫᱚ ᱞᱟᱹᱭ ᱜᱟᱱᱚᱜᱼᱟ ᱟᱹᱰᱤ ᱠᱷᱩᱵ ᱠᱚᱢ, ᱚᱞᱯᱚ ᱴᱟᱭᱤᱢ ᱨᱮᱧ ᱵᱟᱯᱞᱟ ᱟᱠᱟᱱᱟ, ᱦᱮᱸ ᱥᱮ᱾ ᱛᱚ ᱚᱞᱯᱚ ᱴᱟᱭᱤᱢ ᱨᱮᱜᱮ ᱦᱟᱭᱫᱨᱟᱵᱟᱫᱽ, ᱪᱮᱱᱱᱟᱭ, ᱢᱩᱢᱵᱟᱭ, ᱢᱟᱱᱮ ᱡᱟᱦᱟᱸ ᱡᱟᱦᱟᱸ ᱡᱟᱭᱜᱟ ᱠᱚ ᱢᱮᱱᱟᱜᱼᱟ ᱥᱮ, ᱯᱨᱟᱭ ᱡᱟᱭᱜᱟ ᱠᱚᱨᱮ ᱜᱮ ᱠᱟᱹᱢᱤ ᱵᱟᱲᱟ ᱦᱩᱭ ᱠᱟᱱ ᱜᱮᱭᱟ ᱠᱚᱢ ᱵᱮᱥᱤ, ᱦᱮᱸ ᱥᱮ᱾ ᱠᱤᱱᱛᱩ ᱟᱵᱚ ᱡᱮ ᱤᱭᱩᱴᱩᱵᱽ ᱨᱮᱱᱟᱜ ᱴᱟᱠᱟ ᱛᱮᱜᱮ ᱟᱵᱚ ᱵᱚᱱ ᱫᱟᱬᱟ ᱵᱟᱲᱟᱭᱟ, ᱚᱱᱠᱟ ᱫᱚ ᱵᱟᱝ ᱠᱟᱱᱟ᱾ ᱛᱚ ᱟᱵᱚ ᱫᱚ ᱵᱷᱟᱭ ᱨᱮᱸᱜᱮᱡ ᱚᱲᱟᱜ ᱨᱮᱱ ᱜᱤᱫᱽᱨᱟᱹ ᱠᱟᱱᱟ ᱵᱚᱱ, ᱠᱟᱹᱢᱤ ᱠᱷᱟᱴᱟᱣ 12 ᱜᱷᱚᱱᱴᱟ 8 ᱜᱷᱚᱱᱴᱟ ᱰᱤᱭᱩᱴᱤ ᱠᱟᱛᱮ ᱯᱚᱭᱥᱟ ᱵᱚᱱ ᱠᱟᱢᱟ, ᱚᱲᱟᱜ ᱦᱚᱲ ᱵᱚᱱ ᱵᱷᱮᱡᱟ ᱟᱠᱚᱣᱟ, ᱦᱮᱸ ᱥᱮ᱾ ᱚᱱᱠᱟᱜᱮ ᱤᱧᱟᱹᱜ ᱞᱟᱭᱤᱯᱷ ᱨᱮᱱᱟᱜ ᱠᱟᱹᱴᱤᱡ ᱢᱟᱱᱮ ᱚᱞᱯᱚ ᱮᱡᱽ ᱨᱮᱜᱮ ᱡᱚᱠᱷᱚᱱ ᱵᱟᱯᱞᱟ ᱠᱟᱛᱮ ᱤᱧ ᱵᱮᱝᱜᱟᱞᱳᱨ ᱠᱟᱹᱢᱤᱧ ᱦᱤᱡᱩᱜᱼᱟ, ᱚᱱᱟ ᱦᱚᱸ ᱤᱧ ᱯᱷᱟᱥᱴ ᱣᱟᱭᱤᱯᱷ ᱥᱟᱞᱟᱜ, ᱴᱷᱤᱠ ᱜᱮᱭᱟ᱾ ᱵᱮᱝᱜᱟᱞᱳᱨ ᱠᱟᱹᱢᱤᱧ ᱦᱤᱡᱩᱜᱼᱟ᱾ ᱢᱤᱫᱴᱤᱡ ᱧᱮᱞ ᱯᱮ, ᱱᱚᱣᱟ ᱡᱩᱫᱤ ᱡᱟᱦᱟᱸᱭᱱᱟᱜ ᱵᱮᱱᱟᱣ ᱠᱟᱹᱦᱱᱤ ᱯᱮ ᱢᱚᱱᱮᱭᱮᱫᱟ, ᱛᱟᱦᱞᱮ ᱱᱚᱣᱟ ᱫᱚ ᱵᱷᱩᱞ ᱠᱟᱱᱟ᱾ ᱪᱮᱫᱟᱜ ᱥᱮ ᱫᱟᱫᱟ, ᱩᱱᱟᱹᱝ ᱫᱚ ᱟᱞᱚᱵᱤᱱ ᱥᱢᱳᱠᱟ, ᱠᱷᱟᱨᱟᱯ ᱜᱮᱭᱟ᱾ ᱟᱨᱮ ᱵᱚᱭᱦᱟ, ᱴᱷᱤᱠ ᱜᱮᱭᱟ, ᱚᱥᱩᱵᱤᱫᱷᱟ ᱵᱟᱹᱱᱩᱜᱼᱟ, ᱦᱮᱸ ᱥᱮ᱾ ᱛᱚ ᱢᱮᱱ ᱠᱟᱛᱷᱟ ᱥᱮᱱ ᱵᱚᱱ ᱪᱟᱞᱟᱜᱼᱟ᱾ ᱤᱧ ᱡᱚᱠᱷᱚᱱ ᱵᱮᱝᱜᱟᱞᱳᱨ ᱠᱟᱹᱢᱤᱧ ᱦᱤᱡᱩᱜᱼᱟ, ᱛᱚ ᱮᱠᱞᱟ ᱫᱚ ᱵᱟᱝ, ᱤᱧ ᱵᱟᱹᱦᱩ ᱥᱟᱞᱟᱜ, ᱯᱷᱟᱥᱴ ᱣᱟᱭᱤᱯᱷ ᱥᱟᱞᱟᱜ᱾ ᱛᱚ ᱩᱱ ᱥᱚᱢᱚᱭ ᱴᱷᱤᱠ ᱜᱮ ᱠᱟᱹᱢᱤ ᱵᱟᱲᱟ ᱦᱩᱭᱱᱟ, ᱢᱚᱡᱽ ᱜᱮ, ᱨᱟᱹᱥᱠᱟᱹ ᱜᱮ, ᱯᱚᱭᱥᱟ ᱠᱚ ᱧᱟᱢ ᱵᱟᱲᱟ ᱦᱩᱭᱱᱟ᱾ ᱵᱟᱰᱟᱭ ᱜᱮᱭᱟ ᱯᱮ ᱛᱚ, ᱞᱟᱭᱤᱯᱷ ᱨᱮᱱᱟᱜ ᱯᱷᱟᱥᱴ ᱯᱮᱢᱮᱱᱴ ᱡᱩᱫᱤ ᱟᱢ ᱧᱟᱢᱟ ᱟᱢᱟᱜ ᱤᱱᱠᱟᱢ ᱛᱮ ᱥᱮ ᱟᱢᱟᱜ ᱠᱚᱥᱴᱚ ᱠᱟᱛᱮ ᱡᱟᱦᱟᱸ ᱛᱮ ᱯᱚᱭᱥᱟ, ᱛᱚ ᱩᱱ ᱥᱚᱢᱚᱭ ᱫᱚ ᱟᱹᱰᱤ ᱡᱳᱨᱮᱢ ᱨᱟᱹᱥᱠᱟᱹᱜᱼᱟ᱾ ᱡᱚᱠᱷᱚᱱ 2-3 ᱪᱟᱸᱫᱚ ᱠᱟᱹᱢᱤ ᱠᱟᱛᱮ ᱟᱫᱚ ᱟᱞᱮ ᱠᱳᱢᱯᱟᱱᱤ ᱠᱷᱚᱱ ᱠᱚ ᱞᱟᱹᱭ ᱠᱮᱫᱟ ᱠᱤ ᱟᱫᱚ ᱠᱮᱥ ᱯᱮᱢᱮᱱᱴ ᱫᱚ ᱵᱟᱞᱮ ᱮᱢᱚᱜᱼᱟ, ᱟᱯᱮ ᱢᱚᱴᱟᱢᱩᱴᱤ ᱡᱟᱦᱟᱸᱭ ᱠᱚ ᱯᱷᱮᱢᱤᱞᱤ ᱠᱟᱱᱟ ᱯᱮ, ᱵᱮᱪᱞᱚᱨ ᱠᱟᱱᱟ ᱯᱮ, ᱡᱟᱦᱟᱸᱭ ᱜᱮ, ᱛᱚ ᱟᱯᱮ ᱮᱠᱟᱣᱩᱱᱴ ᱵᱮᱱᱟᱣ ᱯᱮ, ᱮᱠᱟᱣᱩᱱᱴ ᱪᱷᱟᱲᱟ ᱟᱞᱮ ᱯᱚᱭᱥᱟ ᱵᱟᱞᱮ ᱮᱢᱚᱜᱼᱟ᱾ ᱴᱷᱤᱠ ᱜᱮᱭᱟ, ᱴᱷᱤᱠ ᱜᱮᱭᱟ᱾ ᱛᱚ ᱮᱠᱟᱣᱩᱱᱴ ᱵᱮᱱᱟᱣ ᱞᱟᱹᱜᱤᱫ ᱪᱮᱫ ᱪᱤᱠᱟᱹ ᱦᱩᱭᱩᱜᱼᱟ? ᱪᱟᱞᱟᱣ ᱦᱩᱭᱩᱜᱼᱟ, ᱚᱲᱟᱜ ᱪᱟᱞᱟᱣ ᱦᱩᱭᱩᱜᱼᱟ᱾ ᱛᱟᱨᱯᱚᱨᱮ ᱣᱟᱭᱤᱯᱷ ᱤᱫᱤ ᱠᱟᱛᱮ ᱢᱟ ᱪᱟᱞᱟᱣ ᱨᱮᱱᱟᱜ ᱠᱟᱛᱷᱟ ᱛᱟᱦᱮᱸ ᱠᱟᱱᱟ, ᱢᱮᱱᱠᱷᱟᱱ ᱟᱫᱚᱧ ᱢᱚᱱᱮ ᱠᱮᱫᱟ ᱪᱚᱞᱚ, ᱟᱞᱮ ᱚᱱᱟ ᱠᱚᱨᱮᱱ ᱜᱟᱛᱮ ᱜᱤᱫᱽᱨᱟᱹ ᱠᱚᱠᱚ ᱛᱟᱦᱮᱸ ᱠᱟᱱ ᱜᱮᱭᱟ, ᱟᱹᱛᱩ ᱠᱚᱨᱮᱱ ᱦᱚᱲ ᱦᱚᱸᱠᱚ ᱛᱟᱦᱮᱸ ᱠᱟᱱ ᱜᱮᱭᱟ, ᱦᱮᱸ ᱥᱮ᱾ ᱛᱟᱨᱯᱚᱨᱮ ᱟᱫᱚᱧ ᱢᱮᱛᱟ ᱫᱮᱭᱟ, ᱪᱚᱞᱚ ᱴᱷᱤᱠ ᱜᱮᱭᱟ, ᱟᱫᱚ ᱯᱮᱢᱮᱱᱴ ᱢᱟ ᱱᱚᱝᱠᱟ ᱠᱮᱫᱟ ᱠᱚ ᱡᱮ ᱛᱤ ᱨᱮᱢᱟ ᱟᱫᱚ ᱵᱟᱠᱚ ᱮᱢᱚᱜᱼᱟ, ᱟᱞᱟᱝ ᱮᱠᱟᱣᱩᱱᱴ ᱫᱚᱨᱠᱟᱨ ᱟᱞᱟᱝᱟ, ᱤᱧ ᱮᱠᱟᱣᱩᱱᱴ ᱵᱮᱱᱟᱣ ᱤᱧ ᱪᱟᱞᱟᱜᱼᱟ, ᱟᱢ ᱠᱤᱪᱷᱩ ᱫᱤᱱ ᱚᱸᱰᱮ ᱛᱟᱦᱮᱸ ᱦᱟᱛᱟᱲᱚᱜ ᱢᱮ, ᱦᱮᱸ ᱥᱮ᱾ ᱩᱱᱟᱹᱜ ᱵᱤᱥᱥᱟᱹᱥ, ᱢᱟᱱᱮ ᱢᱤᱫ ᱦᱚᱲ ᱩᱱᱟᱹᱜ ᱵᱤᱥᱥᱟᱹᱥ ᱠᱟᱛᱮᱢ ᱵᱟᱹᱜᱤ ᱦᱚᱴᱚ ᱟᱭᱟ, ᱴᱷᱤᱠ ᱜᱮᱭᱟ, ᱟᱹᱣᱨᱤ ᱱᱟᱜ ᱤᱧ ᱞᱟᱹᱭᱟ ᱮᱠᱷᱚᱱᱳ, ᱢᱩᱫᱽᱫᱟ ᱨᱮ ᱟᱹᱣᱨᱤᱧ ᱪᱟᱞᱟᱜᱼᱟ᱾ ᱟᱫᱚ ᱟᱡ ᱜᱮ ᱟᱹᱰᱤ ᱨᱚᱠᱚᱢ ᱞᱟᱹᱭ ᱠᱮᱫᱟ, ᱴᱷᱤᱠ ᱜᱮᱭᱟ ᱛᱟᱦᱞᱮ ᱟᱢ ᱪᱟᱞᱟᱣ ᱦᱤᱡᱩᱜ ᱢᱮ ᱟᱨ ᱮᱠᱟᱣᱩᱱᱴ ᱵᱮᱱᱟᱣ ᱟᱹᱜᱩᱭ ᱢᱮ᱾ ᱛᱟᱨᱯᱚᱨᱮ ᱠᱤᱪᱷᱩ ᱥᱤᱠᱨᱮᱴ ᱫᱟᱫᱟ ᱛᱟᱠᱚᱣᱟᱜ ᱠᱟᱛᱷᱟ ᱫᱚ, ᱧᱩᱛᱩᱢ ᱫᱚ ᱱᱟᱜ ᱵᱟᱹᱧ ᱞᱟᱹᱭᱫᱟ, ᱩᱱᱠᱩ ᱫᱟᱫᱟ ᱛᱟᱠᱚ ᱠᱚ ᱛᱟᱦᱮᱸ ᱠᱟᱱᱟ ᱟᱞᱮ ᱟᱹᱛᱩ ᱨᱮᱱ ᱠᱷᱩᱫ ᱯᱟᱨᱥᱚᱱᱟᱞ, ᱦᱮᱸ ᱥᱮ᱾ ᱟᱨ ᱤᱧ ᱨᱮᱱ ᱜᱟᱛᱮ ᱜᱤᱫᱽᱨᱟᱹ ᱠᱚ, ᱱᱚᱣᱟ ᱠᱳᱢᱯᱟᱱᱤ ᱨᱮᱱ ᱦᱚᱲ ᱠᱚ, ᱡᱷᱚᱛᱚ ᱦᱚᱲ ᱠᱚ ᱵᱟᱲᱟᱭᱟ ᱡᱮ ᱩᱱᱤᱭᱟᱜ ᱨᱚᱦᱚᱥᱥᱚ, ᱩᱱᱤᱭᱟᱜ ᱢᱟᱱᱮ ᱵᱮᱵᱚᱦᱟᱨ ᱟᱪᱟᱨ, ᱴᱷᱤᱠ ᱜᱮᱭᱟ᱾ ᱟᱫᱚ ᱠᱤᱪᱷᱩ ᱩᱱ ᱥᱚᱢᱚᱭ ᱨᱩᱢ, ᱢᱟᱱᱮ ᱨᱩᱢ ᱯᱨᱚᱵᱞᱮᱢ ᱛᱟᱦᱮᱸ ᱠᱟᱱᱟ᱾ ᱟᱫᱚ ᱤᱧ ᱦᱚᱸ ᱚᱱᱟᱛᱮ ᱮᱴᱟᱜ ᱯᱷᱮᱢᱮᱞᱤ ᱠᱚᱫᱚ ᱵᱟᱹᱧ ᱟᱹᱜᱩ ᱛᱚᱨᱟ ᱞᱮᱫ ᱠᱚᱣᱟ᱾ ᱟᱨ ᱩᱱ ᱥᱚᱢᱚᱭ ᱫᱚ ᱱᱟᱣᱟ ᱱᱟᱣᱟ ᱜᱤᱧ ᱠᱟᱹᱢᱤᱧ ᱦᱮᱡ ᱟᱠᱟᱱ ᱛᱟᱦᱮᱸᱫ ᱥᱮ᱾ ᱟᱫᱚ ᱱᱚᱰᱮ ᱠᱷᱚᱱᱟᱜ ᱠᱳᱢᱯᱟᱱᱤ, ᱱᱚᱣᱟ ᱠᱳᱢᱯᱟᱱᱤ ᱠᱷᱚᱱᱟᱜ ᱤᱧ ᱪᱟᱞᱟᱣ ᱮᱱᱟ ᱚᱲᱟᱜ ᱛᱮ ᱮᱠᱟᱣᱩᱱᱴ ᱵᱮᱱᱟᱣ᱾ ᱮᱠᱟᱣᱩᱱᱴ ᱵᱮᱱᱟᱣ ᱤᱧ ᱪᱟᱞᱟᱣ, ᱮᱠᱟᱣᱩᱱᱴ ᱢᱟ ᱵᱟᱲᱟᱭ ᱜᱮᱭᱟᱯᱮ ᱱᱮᱛᱟᱨ ᱜᱮᱥᱮ ᱵᱟᱨᱥᱤᱧ ᱯᱮ ᱢᱟᱦᱟ ᱨᱮ ᱮᱠᱟᱣᱩᱱᱴ ᱧᱟᱢᱚᱜ ᱠᱟᱱᱟ ᱥᱮ ᱢᱤᱫ ᱫᱤᱱ ᱨᱮᱦᱚᱸ ᱧᱟᱢᱚᱜ ᱠᱟᱱ ᱜᱮᱭᱟ᱾ ᱛᱚ ᱩᱱ ᱥᱚᱢᱚᱭ ᱫᱚ 7 ᱫᱤᱱ, 8 ᱫᱤᱱ, 15 ᱫᱤᱱ ᱫᱷᱟᱹᱨᱤᱡ ᱮᱠᱟᱣᱩᱱᱴ ᱵᱮᱱᱟᱣ ᱛᱟᱦᱮᱸᱫ ᱠᱚ᱾ ᱢᱟᱱᱮ ᱟᱢ ᱠᱚ ᱢᱮᱛᱟᱢᱟ ᱡᱮ 15 ᱫᱤᱱ ᱯᱚᱨᱮ ᱦᱤᱡᱩᱜ ᱢᱮ, ᱛᱚᱵᱮ ᱮᱠᱟᱣᱩᱱᱴ ᱮᱢ ᱧᱟᱢᱟ, ᱮᱴᱤᱮᱢ ᱧᱟᱢᱟ, ᱡᱷᱚᱛᱚ ᱠᱤᱪᱷᱩᱢ ᱧᱟᱢᱟ, ᱦᱮᱸ ᱥᱮ? ᱴᱷᱤᱠ ᱜᱮᱭᱟ᱾ 7 ᱫᱤᱱ ᱵᱟᱝᱛᱮ 15 ᱫᱤᱱ ᱛᱟᱦᱮᱸ ᱦᱩᱭᱱᱟ ᱵᱟᱝ ᱵᱟᱝᱛᱮ᱾ ᱟᱫᱚ ᱤᱧ ᱯᱷᱳᱱ ᱵᱟᱲᱟᱭᱟ ᱚᱲᱟᱜ ᱠᱷᱚᱱ ᱡᱮ ᱪᱮᱫ ᱞᱮᱠᱟ ᱠᱟᱹᱢᱤ ᱠᱚ ᱴᱷᱤᱠ ᱜᱮᱭᱟ ᱛᱚ? ᱦᱮᱸ ᱴᱷᱤᱠ ᱜᱮᱭᱟ, ᱡᱷᱚᱛᱚᱣᱟᱜ ᱴᱷᱤᱠ ᱜᱮᱭᱟ ᱵᱚᱭᱦᱟ ᱥᱮ᱾ ᱛᱚ ᱪᱟᱞᱟᱜ ᱞᱟᱦᱟᱨᱮ ᱤᱧ ᱠᱤᱪᱷᱩ ᱜᱟᱱ ᱜᱟᱛᱮ ᱜᱤᱫᱽᱨᱟᱹ ᱥᱟᱞᱟᱜ ᱤᱧ ᱢᱮᱥᱟ ᱞᱮᱱᱟ᱾ ᱛᱚ ᱩᱱᱠᱩ ᱜᱟᱛᱮ ᱜᱤᱫᱽᱨᱟᱹ ᱠᱷᱚᱱ ᱢᱤᱫ ᱦᱚᱲ, ᱢᱟᱱᱮ ᱤᱧᱟᱹᱜ ᱞᱟᱭᱤᱯᱷ ᱨᱮᱱᱟᱜ ᱢᱟᱱᱮ ᱚᱵᱚᱥᱛᱷᱟ ᱪᱮᱫ ᱤᱧ ᱞᱟᱹᱭᱟ ᱛᱚ, ᱦᱟᱯᱮ, ᱢᱤᱫ ᱜᱷᱟᱹᱲᱤᱡ᱾ ᱮᱠᱪᱩᱭᱮᱞᱤ ᱱᱚᱣᱟ ᱠᱚ ᱠᱟᱛᱷᱟ ᱥᱮᱭᱟᱨ ᱯᱮᱥᱮ, ᱠᱟᱹᱴᱤᱡ ᱠᱷᱟᱨᱟᱯ ᱵᱩᱡᱷᱟᱹᱜᱼᱟ᱾ ᱛᱚ ᱩᱱᱠᱩ ᱜᱟᱛᱮ ᱠᱚᱲᱟ ᱵᱮᱥ ᱜᱮ, ᱟᱞᱮ ᱫᱚ ᱱᱟᱜ ᱜᱟᱛᱮ ᱵᱟᱲᱟ ᱦᱩᱭ ᱠᱟᱱᱟ᱾ ᱛᱟᱨᱯᱚᱨ ᱡᱚᱠᱷᱚᱱ ᱫᱟᱫᱟ ᱦᱤᱞᱤ ᱠᱚ ᱢᱟ ᱴᱷᱤᱠ ᱜᱮ, ᱢᱟᱱᱮ ᱡᱮᱦᱮᱛᱩ ᱢᱤᱫᱴᱟᱝ ᱥᱟᱹᱜᱟᱹᱭ ᱛᱮᱠᱚ ᱦᱚᱦᱚᱭᱮᱫᱟ, ᱜᱚᱝ ᱢᱟ ᱫᱚᱨᱠᱟᱨ ᱠᱟᱱ ᱜᱮ᱾ ᱟᱫᱚ ᱦᱤᱞᱤ ᱫᱟᱹᱭ, ᱦᱤᱞᱤ ᱫᱟᱹᱭ, ᱦᱮᱸ ᱥᱮ, ᱩᱱᱤ ᱫᱚ ᱱᱟᱜ᱾ ᱛᱚ ᱤᱧ ᱡᱚᱠᱷᱚᱱᱤᱧ ᱪᱟᱞᱟᱣ ᱮᱱᱟ, ᱟᱫᱚ ᱤᱧ ᱯᱷᱳᱱ ᱵᱟᱲᱟ ᱠᱮᱫ ᱜᱮᱭᱟ ᱚᱲᱟᱜ ᱥᱮᱱ ᱠᱷᱚᱱ ᱡᱮ ᱪᱮᱫᱠᱟ ᱢᱮᱱᱟᱢᱟ, ᱪᱮᱫᱠᱟ ᱵᱟᱹᱱᱩᱜ ᱢᱮᱭᱟ, ᱠᱟᱹᱢᱤ ᱠᱚ ᱪᱮᱫᱠᱟ, ᱟᱨ ᱚᱥᱩᱵᱤᱫᱷᱟ ᱥᱩᱵᱤᱫᱷᱟ ᱠᱚ ᱡᱟᱦᱟᱱᱟᱜ᱾ ᱞᱟᱹᱭᱟ, ᱵᱟᱝ, ᱵᱟᱝ, ᱠᱳᱱᱳ ᱚᱥᱩᱵᱤᱫᱷᱟ ᱵᱟᱹᱱᱩᱜᱼᱟ, ᱦᱮᱸ ᱥᱮ᱾ ᱴᱷᱤᱠ ᱜᱮᱭᱟ, ᱚᱥᱩᱵᱤᱫᱷᱟ ᱵᱟᱹᱱᱩᱜᱼᱟ᱾ ᱚᱥᱩᱵᱤᱫᱷᱟ ᱵᱟᱹᱱᱩᱜ ᱠᱷᱟᱱ ᱫᱚ ᱥᱮᱭ ᱫᱮᱨᱤᱜ ᱠᱟᱱ ᱜᱮᱭᱟ, 15-20 ᱫᱤᱱ ᱤᱧ ᱢᱮᱛᱟᱭ ᱠᱟᱱᱟ, ᱤᱧ ᱨᱩᱣᱟᱹᱲᱟ ᱱᱟᱜ, ᱠᱟᱹᱴᱤᱡ ᱛᱟᱺᱜᱤ ᱢᱮ, ᱥᱮ ᱠᱟᱹᱴᱤᱡ ᱱᱚᱰᱮ ᱵᱟᱝ ᱵᱮᱱᱟᱣ ᱪᱟᱵᱟ ᱞᱮᱱᱠᱷᱟᱱ ᱫᱚ ᱠᱳᱢᱯᱟᱱᱤ ᱠᱷᱚᱱ ᱯᱩᱭᱥᱟᱹ ᱡᱟᱦᱟᱸ ᱞᱟᱝ ᱠᱟᱹᱢᱤ ᱟᱠᱟᱫ, ᱚᱱᱟ ᱵᱟᱠᱚ ᱯᱮᱢᱮᱱᱴ ᱞᱟᱝᱟ, ᱦᱮᱸ ᱥᱮ᱾ ᱛᱚ ᱴᱷᱤᱠ ᱜᱮᱭᱟ, ᱤᱱᱟᱹ ᱛᱮᱫᱚ ᱢᱟᱱᱮ ᱟᱹᱠᱤᱱ ᱫᱚ, ᱢᱟᱱᱮ ᱡᱮᱦᱮᱛᱩ ᱤᱧᱟᱹᱜ ᱯᱟᱨᱥᱚᱱᱟᱞ ᱨᱩᱢ ᱠᱟᱱᱟ, ᱯᱷᱮᱢᱮᱞᱤ ᱤᱧ ᱛᱟᱦᱮᱸ ᱠᱟᱱᱟ, ᱛᱚ ᱤᱱᱟᱹ ᱛᱮᱫᱚ ᱟᱹᱠᱤᱱ ᱫᱚ ᱥᱤᱧ ᱧᱤᱫᱟᱹ, ᱥᱤᱧ ᱧᱤᱫᱟᱹ, ᱥᱤᱧ ᱧᱤᱫᱟᱹ ᱠᱤᱱ ᱟᱸᱜᱟ ᱟᱹᱭᱩᱵ ᱟᱠᱟᱫᱼᱟ ᱤᱧᱟᱹᱜ ᱨᱩᱢ ᱨᱮ, ᱤᱧᱟᱹᱜ ᱵᱤᱪᱷᱱᱟᱹ ᱨᱮ, ᱦᱮᱸ ᱥᱮ᱾ ᱱᱚᱣᱟ ᱫᱚ ᱱᱤᱛᱚᱜ ᱨᱮᱱᱟᱜ ᱠᱟᱛᱷᱟ ᱫᱚ ᱵᱟᱝ, ᱠᱚᱭᱮᱠ 5-6 ᱥᱟᱞ ᱞᱟᱦᱟ ᱨᱮᱱᱟᱜ ᱠᱟᱛᱷᱟ ᱠᱟᱱᱟ, ᱦᱮᱸ ᱥᱮ᱾ ᱥᱚᱨᱤ ᱵᱨᱳ, ᱠᱷᱟᱨᱟᱯ ᱟᱞᱚᱯᱮ ᱢᱚᱱᱮᱭᱟ, ᱦᱮᱸ ᱥᱮ᱾ क्या भाई, इमोशनल हो रहा है क्या? अरे यार, जिंदगी झंड है, अभी इमोशनल हो रहा है, क्या फायदा? ᱴᱷᱤᱠ ᱜᱮᱭᱟ᱾ ᱛᱚ ᱥᱤᱧ ᱧᱤᱫᱟᱹ ᱟᱸᱜᱟ ᱟᱹᱭᱩᱵ ᱡᱚᱠᱷᱚᱱ ᱢᱤᱫᱴᱟᱝ ᱵᱤᱪᱷᱱᱟᱹ ᱨᱮ, ᱢᱤᱫᱴᱤᱡ ᱨᱩᱢ ᱨᱮ, ᱚᱱᱟ ᱦᱚᱸ ᱤᱧ ᱵᱟᱧᱪᱟᱣ ᱛᱟᱦᱮᱱ ᱛᱩᱞᱩᱡ, ᱥᱟᱢᱟᱱᱱᱚ ᱠᱚᱭᱮᱠ ᱫᱤᱱ ᱞᱟᱹᱜᱤᱫ ᱤᱧ ᱵᱟᱹᱜᱤ ᱦᱚᱴᱚ ᱟᱫᱮᱭᱟ, ᱚᱱᱟ ᱦᱚᱸ ᱟᱹᱞᱤᱧᱟᱜ ᱥᱩᱵᱤᱫᱷᱟ ᱞᱟᱹᱜᱤᱫ᱾ ᱛᱟᱦᱞᱮ ᱩᱱᱤ ᱤᱧ ᱥᱟᱞᱟᱜ ᱱᱚᱝᱠᱟᱭ ᱪᱤᱠᱟᱹ ᱠᱮᱫᱟ, ᱢᱟᱱᱮ ᱩᱱᱤ ᱮᱴᱟᱜ ᱠᱚᱲᱟ ᱥᱟᱞᱟᱜ ᱥᱤᱧ ᱧᱤᱫᱟᱹ ᱚᱱᱟ ᱵᱤᱪᱷᱱᱟᱹ ᱨᱮ, ᱚᱱᱟ ᱢᱟᱱᱮ ᱪᱮᱫ ᱠᱚᱠᱚ ᱪᱤᱠᱟᱹᱭᱟ ᱟᱯᱮ ᱵᱟᱲᱟᱭ ᱜᱮᱭᱟ ᱯᱮ ᱛᱚ᱾ ᱟᱨ ᱱᱚᱣᱟ ᱠᱚ ᱡᱤᱱᱤᱥ ᱤᱧ ᱛᱤᱥ ᱠᱷᱚᱱ ᱤᱧ ᱥᱟᱞᱟᱜ ᱜᱷᱚᱴᱟᱣ ᱟᱠᱟᱱᱟ ᱥᱮ, ᱩᱱ ᱥᱚᱢᱚᱭ ᱠᱷᱚᱱ ᱢᱤᱫᱴᱟᱝ ᱠᱟᱛᱷᱟᱧ ᱢᱚᱱᱮ ᱩᱨᱤᱡ ᱞᱮᱫᱟ ᱠᱤ ᱱᱩᱭ ᱦᱚᱲ ᱫᱚ ᱰᱤᱵᱳᱨᱥ ᱫᱚ ᱵᱟᱹᱧ ᱮᱢᱟᱭᱟ ᱛᱤᱥ ᱨᱮᱦᱚᱸ ᱵᱟᱝ᱾ ᱱᱩᱭ ᱟᱡ 7 ᱫᱤᱱ, ᱢᱤᱫ ᱪᱟᱸᱫᱚ, ᱢᱤᱫ ᱪᱟᱸᱫᱚ ᱨᱟᱜ ᱦᱚᱪᱚ ᱟᱠᱟᱫᱤᱧᱟ ᱛᱚ, ᱤᱧ ᱥᱮ ᱥᱟᱨᱟ ᱞᱟᱭᱤᱯᱷ ᱤᱧ ᱨᱟᱜ ᱦᱚᱪᱚᱭᱮᱭᱟ ᱵᱟᱝᱟ᱾ ᱪᱮᱫᱟᱜ ᱥᱮ ᱡᱟᱶᱟᱭ ᱛᱟᱦᱮᱱ ᱛᱩᱞᱩᱡ ᱟᱢ ᱟᱨ ᱢᱤᱫᱴᱟᱝ ᱠᱚᱲᱟ ᱥᱟᱞᱟᱜ ᱜᱤᱛᱤᱡ ᱨᱮᱱᱟᱜ ᱥᱚᱠ ᱮᱢ ᱫᱚᱦᱚᱭᱟ, ᱟᱢ ᱞᱮᱠᱟᱱ ᱢᱟᱨᱟᱝ ᱨᱮᱱᱰᱤ ᱢᱟᱛᱚ ᱵᱟᱠᱚ ᱦᱩᱭ ᱫᱟᱲᱮᱭᱟᱜᱼᱟ᱾ ᱟᱵᱚ ᱥᱳᱱᱟᱜᱟᱪᱷᱤ ᱨᱮᱱ ᱥᱮ, ᱩᱱᱠᱩ ᱨᱮᱱᱰᱤ ᱫᱚᱠᱚ ᱵᱷᱟᱜᱮᱭᱟ ᱵᱚᱨᱚᱝ, ᱯᱩᱭᱥᱟᱹ ᱮᱢ ᱠᱟᱛᱮ ᱠᱚ ᱢᱟᱨ ᱦᱚᱪᱚᱜᱼᱟ 300 ᱴᱟᱠᱟ᱾ ᱟᱢ ᱢᱟ ᱩᱱᱠᱩ ᱠᱷᱚᱱ ᱦᱚᱸᱢ ᱥᱚᱥᱛᱟᱭᱮᱱᱟ, ᱥᱚᱥᱛᱟ ᱛᱮᱢ ᱢᱟᱨ ᱦᱚᱪᱚᱜ ᱠᱟᱱᱟ᱾ ᱦᱮᱸ? ᱟᱨ ᱱᱤᱛᱚᱜ ᱡᱚᱠᱷᱚᱱ ᱟᱢᱟᱜ ᱠᱟᱛᱷᱟ ᱥᱟᱢᱱᱟ ᱨᱮ ᱦᱤᱡᱩᱜ ᱠᱟᱱᱟ, ᱤᱧ ᱨᱮᱱ ᱜᱤᱫᱽᱨᱟᱹ ᱯᱤᱫᱽᱨᱟᱹ ᱠᱚ ᱟᱫᱚ ᱟᱢᱮᱢ ᱥᱟᱢᱟᱝ ᱮᱫ ᱠᱤᱱ ᱛᱮ ᱥᱤᱢᱯᱮᱛᱤ ᱦᱟᱛᱟᱣ ᱥᱟᱱᱟᱭᱮᱫ ᱢᱮᱭᱟ, ᱦᱮᱸ? ᱠᱷᱟᱱᱠᱤ ᱢᱟᱜᱤ᱾ ᱟᱨ ᱪᱮᱫ ᱦᱟᱱᱟ ᱵᱷᱤᱰᱤᱭᱳ ᱰᱤᱞᱤᱴ ᱞᱟᱹᱜᱤᱫ ᱪᱮᱫ, ᱢᱟᱱᱮ, ᱟᱞᱮ ᱚᱲᱟᱜ ᱦᱚᱲᱮᱢ ᱯᱷᱳᱨᱥ ᱮᱫ ᱠᱚᱣᱟ? ᱟᱢ ᱢᱟᱭᱟ ᱢᱟᱢᱟ ᱚᱲᱟᱜ ᱨᱮ ᱢᱮᱱᱟᱢ, ᱟᱢ ᱢᱟ ᱵᱟᱹᱵᱩ ᱛᱟᱠᱚ ᱟᱡ ᱢᱟᱢᱟ ᱛᱟᱠᱚ ᱚᱲᱟᱜ ᱨᱮ ᱢᱮᱱᱟᱢ᱾ ᱟᱞᱮ ᱚᱲᱟᱜ ᱦᱚᱲᱮᱢ ᱯᱷᱳᱨᱥ ᱮᱫ ᱠᱚᱣᱟ, ᱦᱮᱸ, ᱡᱮ ᱚᱱᱟ ᱵᱷᱤᱰᱤᱭᱳ ᱰᱤᱞᱤᱴ ᱦᱚᱪᱚᱭ ᱯᱮ᱾ ᱥᱟᱹᱨᱤ ᱠᱟᱛᱷᱟ ᱥᱟᱢᱱᱟ ᱨᱮ ᱦᱤᱡᱩᱜ ᱠᱟᱱ ᱫᱚ ᱪᱮᱫ ᱰᱮᱠᱮ ᱨᱮ ᱵᱚᱞᱟᱢ ᱞᱮᱠᱟᱢ ᱵᱩᱡᱷᱟᱹᱣ ᱮᱫᱟ? ᱡᱚᱠᱷᱚᱱ, ᱜᱟᱭᱤᱥ, ᱞᱟᱹᱭ ᱛᱚ ᱵᱟᱯᱮ ᱯᱟᱹᱛᱭᱟᱹᱜᱼᱟ, ᱛᱚ ᱡᱚᱠᱷᱚᱱ ᱤᱧ ᱚᱸᱰᱮ ᱠᱷᱚᱱᱤᱧ, ᱚᱲᱟᱜ ᱠᱷᱚᱱᱤᱧ ᱨᱩᱣᱟᱹᱲ ᱦᱤᱡᱩᱜᱼᱟ ᱡᱚᱛᱚ ᱠᱚᱢᱯᱞᱤᱴ ᱠᱟᱛᱮ, ᱩᱱ ᱥᱚᱢᱚᱭ ᱫᱚ ᱟᱹᱠᱤᱱᱟᱜ ᱫᱩᱞᱟᱹᱲ, ᱵᱷᱟᱭ, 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 ᱜᱟᱲ ᱯᱷᱟᱴᱟ ᱫᱩᱞᱟᱹᱲ, ᱢᱟᱲᱟ ᱜᱟᱲ ᱯᱷᱟᱴᱟ ᱫᱩᱞᱟᱹᱲ, ᱢᱟᱨᱟᱛᱛᱚᱠ ᱫᱩᱞᱟᱹᱲ, ᱢᱟᱨᱟᱛᱛᱚᱠ ᱞᱮᱵᱮᱞ ᱨᱮ᱾ ᱤᱧ ᱛᱤᱥᱤᱧ ᱦᱮᱡ ᱮᱱᱟ ᱥᱮ, ᱤᱧ ᱥᱟᱞᱟᱜ ᱨᱚᱯᱚᱲ ᱦᱚᱸ ᱵᱟᱭ ᱨᱚᱯᱚᱲ ᱞᱮᱱᱟ, ᱠᱟᱹᱢᱤ ᱪᱟᱞᱟᱣ ᱮᱱᱟᱭ, ᱴᱷᱤᱠ ᱜᱮᱭᱟ᱾ ᱛᱚ ᱩᱱᱤ ᱠᱚᱲᱟ, ᱧᱮᱞ ᱯᱮ, ᱩᱱᱤ ᱠᱚᱲᱟ ᱛᱟᱹᱠᱤᱱ ᱮᱢᱚᱱ ᱠᱤᱱ, ᱢᱟᱱᱮ, ᱮᱢᱚᱱ ᱠᱤᱱ ᱥᱟᱹᱜᱟᱹᱭ ᱞᱮᱱᱟ, ᱢᱟᱱᱮ, ᱱᱤᱡᱮ ᱠᱤᱱ ᱞᱟᱹᱭ ᱛᱮ ᱱᱤᱛᱚᱜ ᱞᱟᱡᱟᱣ ᱵᱩᱡᱷᱟᱹᱜ ᱠᱟᱱᱟ, ᱵᱩᱡᱷᱟᱹᱣ ᱥᱮ? ᱟᱨ ᱱᱚᱣᱟ ᱫᱚ ᱱᱤᱛᱚᱜ ᱨᱮᱱᱟᱜ ᱫᱚ ᱵᱟᱝ, ST ᱦᱮᱨᱮᱞ ᱵᱮᱱᱟᱣ ᱞᱟᱦᱟ ᱨᱮᱱᱟᱜ ᱠᱟᱛᱷᱟ ᱠᱟᱱᱟ᱾ ᱥᱚᱨᱤ, ᱜᱟᱭᱤᱥ᱾ ᱮᱠᱪᱩᱭᱮᱞᱤ ᱠᱚᱲᱟ ᱦᱚᱯᱚᱱ ᱫᱚ ᱵᱟᱵᱚᱱ ᱨᱟᱜᱟ, ᱦᱮᱸ ᱥᱮ? ᱟᱨ ᱤᱧ ᱪᱮᱫᱟᱜ ᱤᱧ ᱨᱟᱜᱟ? ᱦᱮᱸ ᱪᱮ ᱵᱟᱝ? ᱛᱚ ᱡᱟᱭᱦᱳᱠ, ᱯᱩᱸᱜᱤ ᱦᱚᱸ ᱦᱤᱲᱤᱧ ᱮᱱᱟ᱾ ᱛᱚ ᱤᱧ ᱡᱚᱠᱷᱚᱱᱤᱧ ᱨᱩᱣᱟᱹᱲ ᱦᱤᱡᱩᱜᱼᱟ, ᱛᱚ ᱟᱹᱠᱤᱱᱟᱜ ᱫᱩᱞᱟᱹᱲ ᱨᱮ ᱟᱹᱰᱤ ᱡᱟᱹᱥᱛᱤ ᱜᱷᱟᱭᱮᱞ ᱪᱟᱵᱟ ᱟᱠᱟᱱᱟ ᱠᱤᱱ, ᱦᱮᱸ ᱥᱮ᱾ ᱛᱚ ᱟᱯᱮ ᱪᱤᱱᱛᱟᱹᱭ ᱯᱮ, ᱤᱧ 15 ᱫᱤᱱ ᱞᱟᱹᱜᱤᱫ ᱚᱠᱟᱨᱤᱧ ᱪᱟᱞᱟᱣ ᱮᱱᱟ ᱠᱳᱢᱯᱟᱱᱤ ᱠᱷᱚᱱ᱾ ᱚᱸᱰᱮ ᱟᱡ ᱮᱴᱟᱜ ᱠᱚᱲᱟ ᱛᱩᱞᱩᱡ ᱪᱤᱠᱟᱹᱛᱮ ᱩᱱᱤ ᱜᱤᱛᱤᱡ ᱫᱟᱲᱮᱭᱟᱜᱼᱟᱭ? ᱟᱡ ᱡᱟᱶᱟᱭ ᱵᱟᱧᱪᱟᱣ ᱛᱩᱞᱩᱡ ᱤᱧ ᱢᱤᱱᱟᱹᱧ ᱜᱮᱭᱟ ᱥᱮ ᱮᱠᱷᱚᱱᱳ, ᱵᱟᱹᱧ ᱜᱚᱡ ᱟᱠᱟᱱᱟ᱾ ᱦᱮᱸ? ᱵᱟᱝ, ᱤᱧ ᱡᱩᱫᱤᱧ ᱜᱚᱡ ᱠᱚᱜᱼᱟ, ᱛᱟᱦᱚᱞᱮ ᱠᱷᱟᱱ, ᱦᱮᱸ, ᱢᱟᱲᱟᱝ ᱪᱚᱞᱚ, ᱡᱳᱵᱚᱱ ᱢᱮᱱᱟᱜ ᱜᱮᱭᱟ, ᱪᱚᱞᱚ, ᱡᱳᱵᱚᱱ ᱵᱮᱠᱟᱨ ᱜᱤᱰᱤᱜᱼᱟ, ᱛᱚ ᱠᱟᱹᱴᱤᱡ ᱤᱱᱡᱚᱭ ᱦᱩᱭᱩᱜᱼᱟ ᱥᱮ᱾ ᱛᱚ ᱴᱷᱤᱠ ᱜᱮᱭᱟ, ᱠᱤᱱᱛᱩ ᱱᱤᱡᱮ ᱵᱟᱧᱪᱟᱣ ᱛᱩᱞᱩᱡ ᱢᱟᱲᱟᱝ ᱚᱱᱟ ᱠᱚ, ᱢᱟᱱᱮ, ᱫᱷᱟᱨᱚᱱᱟᱨ ᱵᱟᱭᱨᱮ ᱟᱨᱠᱤ᱾ ᱩᱭᱦᱟᱹᱨ ᱪᱤᱱᱛᱟᱹ ᱛᱮᱦᱚᱸ ᱪᱮᱠᱟ ᱵᱩᱡᱷᱟᱹᱜᱼᱟ ᱵᱩᱡᱷᱟᱹᱣ ᱥᱮ᱾ ᱛᱚ ᱤᱧ ᱵᱟᱹᱧ ᱞᱟᱹᱭ ᱠᱟᱫᱟ, ᱥᱟᱹᱨᱤ ᱠᱟᱛᱷᱟ, 5 ᱵᱚᱪᱷᱚᱨ ᱞᱟᱦᱟ ᱨᱮᱱᱟᱜ ᱠᱟᱛᱷᱟ ᱱᱤᱛᱚᱜ ᱦᱚᱸᱧ ᱫᱤᱥᱟᱹ ᱫᱚᱦᱚ ᱠᱟᱫᱟ᱾ ᱪᱮᱫᱟᱜ ᱵᱟᱲᱟᱭ ᱯᱮ? ᱪᱮᱫᱟᱜ ᱥᱮ ᱢᱤᱫᱴᱤᱡ ᱠᱩᱲᱤ ᱜᱤᱫᱽᱨᱟᱹ ᱡᱟᱶᱟᱭ ᱛᱟᱦᱮᱱ ᱛᱩᱞᱩᱡ ᱟᱨ ᱢᱤᱫᱴᱟᱝ ᱠᱚᱲᱟ ᱜᱤᱫᱽᱨᱟᱹ ᱴᱷᱮᱱ ᱜᱤᱛᱤᱡ, ᱟᱫᱚ ᱠᱤᱱᱛᱩ ᱡᱟᱦᱟᱸᱭ ᱡᱩᱫᱤ ᱥᱟᱹᱨᱤ ᱛᱮᱦᱚᱸ ᱠᱚᱲᱟ ᱠᱟᱱᱟᱭ ᱥᱮ, ᱩᱱᱤ ᱛᱤᱥ ᱨᱮᱦᱚᱸ ᱵᱟᱭ ᱥᱟᱦᱟᱣ ᱫᱟᱲᱮᱭᱟᱜᱼᱟ ᱟᱡ ᱵᱟᱹᱦᱩ ᱮᱴᱟᱜ ᱠᱚᱲᱟ ᱥᱟᱞᱟᱜ ᱜᱤᱛᱤᱡ ᱢᱟᱭ, ᱡᱩᱫᱤ ᱠᱚᱲᱟ ᱠᱟᱱ ᱠᱷᱟᱱᱮ᱾ ᱴᱷᱤᱠ ᱜᱮᱭᱟ, ᱚᱱᱟᱛᱮ ᱤᱧ ᱱᱚᱣᱟ ᱠᱟᱛᱷᱟᱧ ᱫᱤᱥᱟᱹ ᱫᱚᱦᱚ ᱠᱟᱜᱼᱟ᱾ ᱟᱨ ᱫᱤᱥᱟᱹ ᱫᱚᱦᱚ ᱠᱟᱜ ᱟᱹᱧ ᱮᱭ ᱠᱷᱟᱹᱛᱤᱨ ᱛᱮ, ᱡᱟᱛᱮ ᱤᱧ ᱱᱩᱭ ᱩᱪᱤᱛ ᱥᱤᱠᱠᱷᱟᱧ ᱮᱢ ᱫᱟᱲᱮᱭᱟᱭ ᱢᱟ᱾ ᱤᱧ ᱞᱟᱦᱟ ᱠᱷᱚᱱᱤᱧ ᱵᱷᱟᱵᱤ ᱞᱮᱭᱟ, ᱤᱧ ᱛᱤᱥ ᱨᱮᱦᱚᱸ ᱰᱤᱵᱷᱳᱨᱥ ᱵᱟᱹᱧ ᱮᱢᱟᱭᱟ᱾ ᱴᱷᱤᱠ ᱜᱮᱭᱟ, ᱰᱤᱵᱷᱳᱨᱥ ᱮᱢ ᱞᱮᱠᱷᱟᱱ ᱥᱮ ᱱᱩᱭ ᱡᱟᱦᱟᱸ ᱠᱷᱟᱧᱪᱟ ᱨᱮ ᱢᱮᱱᱟᱭᱟ ᱥᱮ, ᱚᱱᱟ ᱠᱷᱟᱧᱪᱟ ᱠᱷᱚᱱ ᱢᱟ ᱩᱰᱟᱹᱜ ᱟᱭ᱾ ᱟᱨ ᱟᱢ ᱢᱤᱫ ᱦᱚᱲᱮᱢ ᱨᱟᱜ ᱦᱚᱪᱚᱭᱮᱭᱟ, ᱩᱱᱤ ᱟᱢ ᱵᱟᱭ ᱨᱟᱜ ᱦᱚᱪᱚ ᱢᱮᱭᱟ, ᱱᱚᱣᱟ ᱛᱤᱥ ᱨᱮᱦᱚᱸ ᱦᱩᱭᱩᱜᱼᱟ ᱥᱮ ᱪᱮᱫ? ᱥᱳ ᱟᱹᱣᱨᱤ ᱪᱟᱵᱟᱜᱼᱟ᱾ ᱡᱚᱠᱷᱚᱱ ᱤᱧ ᱨᱩᱣᱟᱹᱲ ᱦᱮᱡ ᱮᱱᱟ ᱠᱳᱢᱯᱟᱱᱤ ᱛᱮ, ᱴᱷᱤᱠ ᱜᱮ, ᱡᱚᱛᱚᱣᱟᱜ ᱴᱷᱤᱠ ᱜᱮ᱾ ᱚᱱᱟ ᱛᱮᱫᱚ ᱟᱭᱟᱜ ᱨᱚᱝ, ᱵᱷᱮᱥ, ᱫᱷᱮᱥ ᱡᱚᱛᱚ ᱠᱤᱪᱷᱩ ᱵᱚᱫᱚᱞ ᱪᱟᱵᱟ ᱟᱠᱟᱱᱟ᱾ ᱢᱟᱱᱮ ᱤᱧ ᱞᱟᱹᱜᱤᱫ ᱛᱮ ᱡᱟᱦᱟᱸ ᱫᱩᱞᱟᱹᱲ ᱛᱟᱦᱮᱸ ᱠᱟᱱᱟ ᱥᱮ, ᱚᱱᱟ ᱢᱟ ᱟᱨ ᱢᱤᱫ ᱦᱚᱲ ᱴᱷᱮᱱ ᱧᱟᱢ ᱯᱩᱨᱟᱹᱣ ᱠᱟᱜᱼᱟ᱾ ᱛᱚ ᱤᱧᱟᱹᱜ ᱫᱩᱞᱟᱹᱲ ᱧᱟᱢ ᱠᱟᱛᱮ ᱪᱤᱠᱟᱹᱭᱟᱭ? ᱦᱮᱸ ᱥᱮ? ᱛᱚ ᱚᱱᱟ ᱢᱟ ᱦᱟᱹᱱᱤ ᱥᱟᱞᱟᱜ ᱮ, ᱢᱟᱱᱮ ᱤᱧᱟᱹᱜ ᱡᱟᱦᱟᱸ ᱮᱢ ᱠᱟᱛᱷᱟ, ᱩᱱᱤ ᱢᱟ ᱦᱟᱹᱱᱤ ᱴᱷᱮᱱ ᱠᱷᱚᱱ ᱦᱟᱛᱟᱣᱮᱫ ᱫᱚᱭ, ᱦᱮᱸ ᱥᱮ? ᱛᱟᱦᱚᱞᱮ ᱠᱷᱟᱱ ᱟᱯᱮ ᱵᱩᱡᱷᱟᱹᱣ ᱯᱮ ᱪᱮᱫ ᱞᱮᱠᱟᱱ ᱨᱟᱺᱰᱤ ᱪᱩᱣᱟᱲ, 14 ᱪᱩᱣᱟᱲᱤᱡ ᱠᱟᱱᱟᱭ, ᱵᱩᱡᱷᱟᱹᱣ ᱥᱮ? ᱟᱨ ᱤᱧ, ᱢᱟᱱᱮ, ᱤᱧ ᱨᱮᱱ ᱜᱟᱛᱮ ᱠᱚᱲᱟ ᱡᱟᱦᱟᱸ ᱛᱤᱱᱟᱹᱜ ᱠᱚ ᱛᱟᱦᱮᱸ ᱠᱟᱱ, ᱥᱮ ᱤᱧ ᱫᱟᱫᱟ ᱠᱚ ᱡᱟᱦᱟᱸ ᱛᱤᱱᱟᱹᱜ ᱠᱚ ᱛᱟᱦᱮᱸ ᱠᱟᱱ, ᱩᱱᱠᱩ ᱤᱧ ᱞᱟᱡᱟᱣ ᱛᱮ ᱤᱧ ᱴᱷᱮᱱ ᱞᱟᱹᱭ ᱵᱟᱠᱚ ᱫᱟᱲᱮᱭᱟᱜ ᱠᱟᱱᱟ, ᱵᱩᱡᱷᱟᱹᱣ ᱥᱮ? ᱞᱟᱡᱟᱣ ᱛᱮ ᱤᱧ ᱴᱷᱮᱱ ᱞᱟᱹᱭ ᱵᱟᱠᱚ ᱫᱟᱲᱮᱭᱟᱜ ᱠᱟᱱᱟ ᱠᱤ ᱡᱮ ᱟᱢ ᱵᱟᱹᱦᱩ ᱱᱚᱝᱠᱟ ᱱᱚᱝᱠᱟ ᱱᱩᱭ ᱠᱚᱲᱟ ᱥᱟᱞᱟᱜ ᱮ ᱨᱚᱲ ᱮᱫᱟ ᱢᱮᱱᱛᱮ, ᱦᱮᱸ ᱥᱮ? ᱥᱤᱧ ᱧᱤᱫᱟᱹ, ᱥᱤᱧ ᱧᱤᱫᱟᱹ ᱠᱷᱟᱴᱟᱣ ᱠᱟᱛᱮ, ᱵᱷᱟᱭ, ᱤᱧ ᱴᱷᱮᱱ ᱟᱨᱦᱚᱸ, ᱢᱟᱱᱮ ᱪᱮᱫ ᱤᱧ ᱞᱟᱹᱭᱟ, ᱤᱧ ᱵᱚᱨᱵᱟᱫ ᱞᱟᱹᱜᱤᱫ ᱫᱚ ᱥᱮ ᱱᱩᱭ ᱠᱷᱟᱱ ᱜᱮ ᱠᱟᱯᱷᱤ ᱜᱮᱭᱟ, ᱵᱩᱡᱷᱟᱹᱣ ᱥᱮ? ᱚᱱᱟᱛᱮ, ᱢᱟᱱᱮ, ᱪᱮᱫ ᱤᱧ ᱞᱟᱹᱭᱟ, ᱛᱟᱨᱯᱚᱨᱮ ᱤᱧ ᱢᱮᱛᱟ ᱫᱮᱭᱟ ᱡᱮ, "ᱛᱟᱦᱞᱮ ᱱᱚᱝᱠᱟ ᱱᱚᱝᱠᱟ ᱵᱮᱯᱟᱨ ᱤᱧ ᱟᱸᱡᱚᱢᱮᱫ ᱫᱚ, ᱦᱮᱸ ᱥᱮ?" ᱟᱫᱚ ᱞᱟᱹᱭᱟ, "ᱵᱟᱝ, ᱵᱟᱝ, ᱤᱧ ᱫᱚ ᱚᱱᱠᱟ ᱫᱚ ᱵᱟᱹᱧ ᱠᱚᱨᱟᱣ ᱮᱫᱟ᱾" ᱴᱷᱤᱠ ᱜᱮᱭᱟ, ᱪᱚᱞᱚ, ᱢᱤᱫ ᱫᱷᱟᱣ ᱵᱟᱝ, ᱵᱟᱨ ᱫᱷᱟᱣ ᱵᱟᱝ, ᱯᱮ ᱫᱷᱟᱣ ᱵᱟᱝ, ᱠᱩᱞᱤ ᱠᱮᱫᱮᱭᱟ, ᱢᱚᱴᱷᱮ ᱵᱟᱭ ᱯᱟᱹᱛᱭᱟᱹᱜᱼᱟ᱾ ᱠᱳᱱᱳ ᱢᱚᱛᱮ ᱩᱱᱤ ᱵᱟᱭ ᱯᱟᱹᱛᱭᱟᱹᱜᱼᱟ, ᱴᱷᱤᱠ ᱜᱮᱭᱟ᱾ ᱛᱚ ᱠᱳᱱᱳ ᱢᱚᱛᱮ ᱵᱟᱭ ᱯᱟᱹᱛᱭᱟᱹᱜ ᱠᱷᱟᱱ ᱪᱮᱫ ᱮᱢ ᱪᱤᱠᱟᱹᱭᱟ? ᱟᱫᱚ ᱢᱤᱫᱴᱤᱡ ᱟᱹᱰᱤ ᱠᱟᱨᱤᱵᱤᱡ ᱢᱤᱫᱴᱤᱡ ᱫᱟᱫᱟᱭ ᱛᱟᱦᱮᱸ ᱠᱟᱱᱟ ᱚᱲᱟᱜ ᱥᱩᱨ ᱨᱤᱱᱤᱡ ᱜᱮ᱾ ᱛᱚ ᱩᱱᱤ ᱟᱨ ᱢᱤᱫᱴᱤᱡ ᱜᱟᱛᱮ ᱠᱚᱲᱟᱭ ᱛᱟᱦᱮᱸ ᱠᱟᱱᱟ᱾ ᱛᱚ ᱩᱱᱠᱤᱱ ᱠᱤᱱ ᱢᱮᱛᱟᱹᱧ ᱠᱟᱱᱟ, "ᱟᱞᱮ ᱫᱚ ᱱᱟᱜ ᱛᱟᱦᱚᱞᱮ ᱠᱮᱱᱴᱤᱱ ᱨᱮ ᱫᱟᱠᱟ ᱞᱮ ᱡᱚᱢᱟ, ᱟᱨ ᱤᱧ ᱵᱟᱹᱦᱩ ᱫᱚ ᱫᱟᱠᱟᱭ ᱟᱹᱜᱩᱭ ᱛᱮ ᱨᱩᱢᱮ ᱪᱟᱞᱟᱜᱼᱟ᱾ ᱛᱚ ᱨᱩᱢ ᱠᱷᱚᱱ ᱩᱱᱤ ᱠᱚᱲᱟᱭ ᱯᱷᱳᱱ ᱟᱭᱟ, ᱛᱚ ᱟᱹᱠᱤᱱ ᱦᱟᱱᱛᱮ ᱨᱮ ᱧᱟᱯᱟᱢ ᱠᱤᱱ ᱪᱟᱞᱟᱜᱼᱟ, ᱴᱷᱤᱠ ᱜᱮᱭᱟ ᱥᱮ?" ᱟᱫᱚ ᱤᱧ ᱫᱚ ᱵᱷᱟᱹᱭ ᱥᱟᱫᱟ ᱥᱤᱫᱟ ᱞᱮᱲᱠᱟ ᱭᱟᱨ, ᱠᱭᱟ ᱦᱤ ᱠᱟᱨ ᱥᱟᱠᱛᱟ ᱦᱩᱸ ᱢᱮ ᱛᱟᱵ, ᱴᱷᱤᱠ ᱜᱮᱭᱟ᱾ ᱤᱧ ᱩᱱᱟᱹᱝ ᱞᱚᱭᱟᱞ ᱤᱧ ᱛᱟᱦᱮᱸ ᱠᱟᱱᱟ, ᱟᱡ ᱞᱟᱹᱜᱤᱫ ᱛᱮ ᱩᱱᱟᱹᱝ ᱞᱚᱭᱟᱞ ᱤᱧ ᱛᱟᱦᱮᱸ ᱠᱟᱱᱟ, ᱫᱷᱟᱨᱚᱱᱟᱨ ᱵᱟᱭᱨᱮ ᱟᱨᱠᱤ᱾ ᱵᱟᱠᱷᱟᱱ ᱤᱧ ᱱᱩᱱᱟᱹᱝ ᱵᱟᱝ ᱫᱚ ST ᱤᱧ ᱵᱮᱱᱟᱣ ᱠᱚᱜᱼᱟ, ᱟᱨ ᱵᱟᱝ ᱫᱚ ᱢᱟᱱᱮ ᱱᱩᱱᱟᱹᱝ ᱠᱩᱲᱤ ᱪᱚᱵᱵᱚ ᱠᱮᱭᱟ, ᱟᱨ ᱵᱟᱝ ᱢᱟᱱᱮ ᱤᱧ ᱫᱚ ᱥᱮᱠᱮᱱᱰ ᱤᱧ ᱢᱮᱨᱤᱴ ᱠᱮᱭᱟ, ᱵᱟᱝ ᱫᱚ ᱪᱮᱫ ᱤᱧ ᱪᱤᱠᱟᱹ ᱠᱮᱭᱟ, ᱪᱮᱫ ᱦᱚᱸ ᱵᱟᱝ᱾ ᱢᱟᱱᱮ ᱱᱩᱱᱟᱹᱝ ᱴᱟᱜ ᱞᱚᱭᱟᱞᱤᱴᱤ ᱤᱧ ᱩᱱᱤ ᱡᱟᱦᱟᱸᱭ ᱞᱟᱹᱜᱤᱫ ᱤᱧ ᱱᱩᱱᱟᱹᱝ ᱴᱟᱜ ᱞᱚᱭᱟᱞᱤᱴᱤ ᱤᱧ ᱛᱟᱦᱮᱸ ᱠᱟᱱᱟ, ᱩᱱᱤ ᱜᱮ ᱡᱩᱫᱤ ᱤᱧ ᱞᱟᱹᱜᱤᱫ ᱞᱚᱭᱟᱞ ᱵᱟᱭ ᱛᱟᱦᱮᱸ ᱞᱮᱱᱟ, ᱛᱚ ᱢᱟᱱᱮ ᱤᱧ ᱫᱚᱧ ᱪᱤᱠᱟᱹᱭᱟ? ᱩᱱᱤᱭᱟᱜ ᱞᱚᱭᱟᱞ ᱛᱟᱦᱮᱸ ᱠᱟᱛᱮ ᱤᱧ ᱫᱚᱧ ᱪᱤᱠᱟᱹᱭᱟ? ᱧᱮᱞ ᱢᱮ, ᱥᱮᱫᱟᱭ ᱨᱮᱱᱟᱜ ᱦᱩᱭᱮᱱ ᱟᱨ ᱵᱟᱝ ᱱᱤᱛᱚᱜ ᱨᱤᱥᱮᱱᱴ ᱨᱮᱱᱟᱜ ᱦᱩᱭᱮᱱ, ᱱᱚᱣᱟ ᱫᱚ ᱡᱟᱦᱟᱸᱭ ᱡᱩᱫᱤ ᱥᱟᱹᱨᱤ ᱛᱮᱦᱚᱸ ᱠᱚᱲᱟ ᱠᱟᱱᱟᱭ ᱥᱮ, ᱩᱱᱤ ᱫᱚ ᱛᱤᱥ ᱨᱮᱦᱚᱸ ᱱᱚᱣᱟ ᱡᱤᱱᱤᱥ ᱫᱚ ᱵᱟᱭ ᱮᱠᱥᱮᱯᱴᱟ᱾ ᱩᱱᱤ ᱥᱮᱫᱟᱭ ᱨᱮ ᱚᱱᱠᱟ ᱠᱚᱨᱟᱣ ᱫᱟᱲᱮᱭᱟᱫᱟᱭ, ᱛᱟᱦᱞᱮ ᱱᱤᱛᱚᱜ ᱪᱮᱫᱟᱜ ᱵᱟᱭ ᱠᱚᱨᱟᱣ ᱫᱟᱲᱮᱭᱟᱜᱼᱟ? ᱫᱩᱠ ᱵᱩᱡᱷᱟᱹᱜ ᱠᱟᱱᱟ ᱠᱤ ᱱᱤᱭᱟᱹᱴᱟᱜ ᱤᱧ ᱦᱚᱸ ᱫᱩᱠ ᱤᱧ ᱵᱩᱡᱷᱟᱹᱣ ᱫᱟ ᱠᱤ ᱢᱟᱹᱭ ᱟᱨ ᱵᱟᱹᱵᱩ ᱠᱤᱱ ᱦᱟᱨᱟ ᱞᱮᱱᱠᱷᱟᱱ ᱠᱤ, ᱢᱟᱱᱮ, ᱤᱧ ᱫᱚ ᱠᱷᱟᱨᱟᱯ ᱠᱤᱱ ᱢᱚᱱᱮᱧᱟ, ᱚᱱᱟ ᱫᱚ ᱢᱟᱨᱟᱝ ᱠᱟᱛᱷᱟ ᱵᱟᱝ ᱠᱟᱱᱟ᱾ ᱢᱮᱱᱠᱷᱟᱱ ᱡᱟᱦᱟᱸ ᱛᱤᱥ ᱟᱞᱚ ᱠᱤᱱ ᱞᱟᱹᱭ ᱢᱟ ᱡᱮ, ᱢᱟᱱᱮ, ᱤᱧ ᱟᱭᱳ ᱠᱷᱟᱹᱛᱤᱨ ᱤᱧ ᱵᱟᱵᱟ ᱜᱮ ᱱᱩᱭ ᱫᱚ ᱢᱟᱱᱮ ᱥᱟᱦᱟ ᱥᱟᱺᱜᱤᱧ ᱠᱟᱱᱟ, ᱪᱮᱫᱟᱜ ᱥᱮ ᱤᱧ ᱟᱭᱳᱣᱟᱜ ᱪᱚᱨᱤᱛᱨᱚ ᱜᱮ ᱵᱟᱝ ᱵᱷᱟᱜᱮᱭᱟ, ᱦᱮᱸ ᱥᱮ? ᱛᱚ ᱩᱱᱠᱩ ᱜᱟᱛᱮ ᱠᱚᱲᱟ ᱞᱟᱹᱭ ᱦᱚᱸ ᱵᱟᱠᱚ ᱵᱷᱚᱨᱥᱟᱭᱮᱫ ᱛᱟᱦᱮᱸᱫ ᱡᱮ ᱱᱚᱝᱠᱟ ᱱᱚᱝᱠᱟ ᱵᱮᱯᱟᱨ, ᱴᱷᱤᱠ ᱜᱮᱭᱟ᱾ ᱟᱫᱚ ᱤᱧ ᱢᱤᱫ ᱫᱤᱱ ᱠᱮᱱᱴᱤᱱ ᱨᱮ ᱫᱟᱠᱟ ᱡᱚᱢ ᱡᱚᱢ ᱛᱮ ᱟᱫᱚ ᱩᱱᱤ ᱫᱟᱫᱟ ᱦᱚᱲ ᱵᱟᱭ ᱥᱟᱦᱟᱣ ᱫᱟᱲᱮᱭᱟᱫᱟ᱾ ᱟᱫᱚ ᱢᱟᱱᱮ ᱤᱧ ᱱᱩᱱᱟᱹᱝᱴᱟᱜ ᱵᱚᱠᱟᱧ ᱛᱟᱦᱮᱸ ᱠᱟᱱᱟ, ᱱᱩᱱᱟᱹᱝᱴᱟᱜ ᱢᱟᱱᱮ ᱩᱱᱟᱹᱜᱴᱟᱜ ᱤᱧ ᱵᱤᱥᱥᱟᱹᱥᱟᱭ ᱛᱟᱦᱮᱸᱫ ᱡᱮ ᱩᱱᱤ ᱪᱮᱛᱟᱱ ᱨᱮ ᱰᱟᱣᱩᱴ ᱜᱮ ᱵᱟᱹᱧ ᱫᱟᱲᱮᱭᱟᱜ ᱛᱟᱦᱮᱸᱫ᱾ ᱴᱷᱤᱠ ᱜᱮᱭᱟ᱾ ᱛᱚ ᱤᱧ ᱢᱤᱫ ᱫᱤᱱ ᱦᱚᱦᱚ ᱟᱹᱜᱩ ᱠᱤᱫᱤᱧᱟ᱾ ᱟᱫᱚ ᱞᱟᱹᱭᱟ, "ᱪᱚ ᱛᱟᱦᱚᱞᱮ ᱠᱮᱱᱴᱤᱱ ᱨᱮ ᱟᱢ ᱫᱟᱠᱟ ᱟᱞᱚᱢ ᱡᱚᱢᱟ, ᱪᱚᱧ ᱫᱮᱠᱷᱟᱣᱟᱢᱟ᱾" ᱩᱱ ᱦᱤᱞᱳᱜ ᱡᱮᱱᱟ ᱤᱧ ᱦᱟᱛᱮ ᱱᱟᱛᱮᱧ ᱧᱟᱢ ᱟᱠᱟᱫ ᱠᱤᱱᱟ, ᱱᱩᱭ ᱫᱚ ᱫᱟᱠᱟ ᱡᱚᱢ ᱵᱟᱹᱜᱤ ᱦᱚᱴᱚ ᱠᱟᱛᱮ, ᱫᱟᱠᱟ ᱛᱷᱟᱹᱨᱤ ᱠᱚ ᱰᱷᱤᱞᱟᱹᱣ ᱵᱟᱲᱟ ᱠᱟᱛᱮ, ᱦᱮᱸᱥᱮ, ᱦᱟᱱᱟ ᱵᱤᱨ ᱠᱤᱱ ᱪᱟᱞᱟᱣ ᱠᱟᱱᱟ, ᱜᱟᱯᱟ ᱜᱟᱯᱢᱟᱨᱟᱣ, ᱦᱮᱸᱥᱮ᱾ ᱟᱫᱚ ᱩᱱ ᱦᱤᱞᱳᱜ ᱥᱟᱹᱨᱤᱜᱮ ᱡᱩᱫᱤ ᱩᱱᱤ ᱡᱟᱦᱟᱸᱭ ᱠᱚᱲᱟ ᱠᱟᱱᱟᱭ, ᱢᱟᱱᱮ, ᱥᱟᱹᱨᱤᱜᱮ ᱡᱩᱫᱤ ᱩᱱᱤ ᱠᱚᱲᱟ ᱜᱤᱫᱽᱨᱟᱹ ᱤᱧᱟᱹᱜ ᱡᱟᱭᱜᱟ ᱨᱮ ᱛᱟᱦᱮᱸ ᱠᱚᱜᱼᱟ ᱥᱮ, ᱛᱮᱦᱮᱧ ᱫᱚ ᱵᱟᱧᱪᱟᱣ ᱵᱟᱭ ᱛᱟᱦᱮᱸ ᱠᱚᱜᱼᱟ, ᱜᱚᱡ ᱠᱚᱜᱼᱟᱭ, ᱥᱩᱥᱟᱭᱤᱰ ᱠᱮᱫ᱾ ᱠᱤᱱᱛᱩ ᱤᱧ ᱩᱱᱟᱹᱜᱴᱟ ᱞᱮᱡᱤ ᱦᱚᱲ ᱦᱚᱸᱧ ᱵᱟᱝ ᱠᱟᱱᱟ, ᱵᱩᱡᱷᱟᱹᱣ ᱥᱮ, ᱡᱮ ᱢᱤᱫ ᱦᱚᱲ ᱫᱷᱳᱠᱟᱭ ᱮᱢᱟᱹᱧᱟ ᱟᱨ ᱩᱱᱤ ᱟᱡᱟᱜ, ᱢᱟᱱᱮ ᱟᱡ ᱫᱷᱳᱠᱟᱭ ᱮᱢᱟᱹᱧᱟ ᱟᱨ ᱤᱧ ᱠᱚᱭᱚᱜ ᱠᱟᱭᱟ᱾ ᱵᱚᱫᱞᱟ ᱫᱚ ᱥᱚᱢᱟᱱ ᱥᱚᱢᱟᱱ ᱦᱟᱛᱟᱣ ᱫᱚᱨᱠᱟᱨ, ᱥᱚᱡᱷᱮ ᱠᱟᱛᱷᱟ᱾ ᱛᱚ ᱡᱟᱭᱦᱳᱠ, ᱩᱱᱤ ᱛᱟᱨᱯᱚᱨᱮ ᱡᱚᱠᱷᱚᱱ ᱦᱟᱛᱮ ᱱᱟᱛᱮ ᱥᱟᱵ ᱵᱟᱲᱟ ᱠᱟᱛᱮ ᱦᱚᱸ, ᱢᱟᱱᱮ ᱤᱧᱟᱹᱜ ᱨᱳᱡᱽᱜᱟᱨ ᱴᱟᱠᱟ ᱛᱮ ᱟᱡ ᱫᱚᱛᱚᱭ ᱦᱟᱛᱟᱣᱟ, ᱜᱷᱚᱲᱤᱭ ᱦᱟᱛᱟᱣᱟ, ᱪᱚᱥᱢᱟᱭ ᱦᱟᱛᱟᱣᱟ, ᱡᱩᱛᱟᱹᱭ ᱦᱟᱛᱟᱣᱟ, ᱥᱩᱴ ᱮ ᱦᱟᱛᱟᱣᱟ, ᱢᱟᱱᱮ ᱤᱧᱟᱹᱜ ᱨᱳᱡᱽᱜᱟᱨ ᱴᱟᱠᱟ ᱛᱮ ᱟᱡ ᱚᱱᱟ ᱠᱚᱭ ᱦᱟᱛᱟᱣᱟ, ᱟᱨ ᱮᱱᱛᱮ ᱨᱮᱦᱚᱸ ᱪᱮᱫ ᱦᱚᱸ ᱵᱟᱹᱧ ᱨᱚᱲᱟ᱾ ᱟᱵᱚ ᱫᱚ ᱠᱚᱲᱟ ᱠᱟᱱᱟ ᱵᱚᱱ ᱥᱮ, ᱟᱵᱚ ᱫᱚ ᱵᱟᱵᱚᱱ ᱨᱟᱜᱟ᱾ ᱠᱚᱲᱟ ᱦᱚᱯᱚᱱᱟᱜ ᱫᱩᱠ ᱫᱚ ᱥᱮ ᱵᱟᱠᱚ ᱵᱩᱡᱷᱟᱹᱣᱟ, ᱵᱩᱡᱷᱟᱹᱣ? ᱛᱤᱧᱟ ᱩᱱ ᱥᱚᱢᱚᱭ, ᱩᱱ ᱥᱚᱢᱚᱭ ᱦᱚᱸ ᱢᱟᱱᱮ ᱱᱤᱝᱠᱟ ᱜᱮ ᱵᱚᱫᱢᱟᱥᱤᱧ ᱛᱟᱦᱮᱸ ᱠᱟᱱᱟ᱾ ᱢᱟᱱᱮ ᱩᱱ ᱥᱚᱢᱚᱭ ᱫᱚ ᱫᱩᱞᱟᱹᱲ ᱞᱟᱹᱜᱤᱫ, ᱟᱵᱚ ᱞᱟᱹᱜᱤᱫ ᱞᱚᱭᱮᱞ ᱵᱟᱭ ᱛᱟᱦᱮᱸ ᱞᱮᱱᱟ᱾ ᱟᱨ ᱱᱤᱛᱚᱜ ᱨᱤᱯᱞᱟᱭ ᱵᱷᱤᱰᱤᱭᱳ ᱨᱮ ᱡᱩᱫᱤ ᱜᱤᱫᱽᱨᱟᱹ ᱯᱤᱫᱽᱨᱟᱹ ᱫᱮᱠᱷᱟᱣ ᱠᱟᱛᱮ ᱥᱤᱢᱯᱮᱛᱷᱤ ᱦᱟᱛᱟᱣ ᱥᱟᱱᱟᱭᱮ ᱠᱟᱱᱟ, ᱴᱷᱤᱠ ᱜᱮᱭᱟ᱾ ᱤᱧ ᱫᱚ ᱟᱭᱟᱜ ᱨᱤᱯᱞᱟᱭ ᱵᱷᱤᱰᱤᱭᱳ ᱧᱮᱞ ᱠᱟᱛᱮ ᱫᱚ ᱵᱟᱹᱧ ᱫᱩᱠᱩᱜ ᱠᱟᱱᱟ᱾ ᱢᱟᱱᱮ ᱤᱧ ᱩᱱ ᱦᱤᱞᱳᱜ ᱨᱮᱱᱟᱜ ᱠᱟᱛᱷᱟᱧ ᱩᱭᱦᱟᱹᱨ ᱮᱫᱟ ᱛᱮᱦᱮᱧ᱾ ᱠᱤ ᱥᱟᱹᱨᱤ ᱛᱮᱦᱚᱸ, ᱢᱟᱱᱮ, ᱤᱧ ᱚᱱᱟ ᱠᱚ ᱡᱤᱱᱤᱥ ᱤᱧ ᱧᱮᱞ ᱠᱟᱫᱟ᱾ ᱥᱟᱹᱨᱤ ᱛᱮᱦᱚᱸ ᱜᱟᱭᱤᱥ, ᱟᱹᱰᱤ ᱫᱩᱠ ᱵᱩᱡᱷᱟᱹᱜ ᱵᱟᱲᱟᱭᱟ᱾ ᱡᱟᱦᱟᱸᱭ ᱡᱩᱫᱤ ᱟᱢ ᱠᱩᱥᱤᱭᱟᱭᱟ ᱥᱮ, ᱦᱮᱸ, ᱩᱱᱤ ᱥᱟᱞᱟᱜ ᱟᱨ ᱢᱤᱫ ᱦᱚᱲ ᱡᱩᱫᱤ ᱜᱤᱛᱤᱡ ᱟᱭ ᱥᱮ, ᱟᱹᱰᱤ ᱫᱩᱠ ᱵᱩᱡᱷᱟᱹᱜᱼᱟ᱾ ᱢᱟᱱᱮ ᱱᱩᱱᱟᱹᱜ ᱫᱩᱠ ᱠᱤ ᱟᱯᱮ ᱠᱚ ᱞᱟᱹᱭ ᱥᱚᱫᱚᱨ ᱵᱟᱹᱧ ᱫᱟᱲᱮᱭᱟᱜ ᱠᱟᱱᱟ᱾ ᱡᱟᱭᱦᱳᱠ, ᱛᱚ ᱵᱤᱥᱟᱞ ᱤᱧ ᱫᱟᱞ ᱵᱟᱲᱟ ᱠᱮᱫᱮᱭᱟ, ᱴᱷᱤᱠ ᱜᱮᱭᱟ᱾ ᱤᱧᱟᱹᱜ ᱠᱟᱴᱟᱭ ᱥᱟᱵ ᱮᱱᱟ, ᱞᱟᱹᱭᱮᱫᱼᱟᱭ, "ᱛᱤᱥ ᱨᱮᱦᱚᱸ ᱱᱚᱝᱠᱟ ᱵᱷᱩᱞ ᱵᱟᱝ ᱦᱩᱭᱩᱜᱼᱟ", ᱴᱷᱤᱠ ᱜᱮᱭᱟ᱾ ᱴᱷᱤᱠ ᱜᱮᱭᱟ, ᱤᱧ ᱤᱠᱟᱹ ᱠᱟᱫᱮᱭᱟ᱾ ᱤᱠᱟᱹ ᱠᱟᱫᱮᱭᱟᱹᱧ ᱱᱤᱡᱮᱨ ᱮᱨᱟ ᱢᱚᱱᱮ ᱠᱟᱛᱮ, ᱦᱮᱸ ᱥᱮ᱾ ᱩᱱ ᱥᱚᱢᱚᱭ ᱫᱚ ᱟᱹᱞᱤᱧᱟᱜ ᱢᱮᱨᱮᱰ ᱫᱚ ᱵᱟᱝ ᱦᱩᱭ ᱠᱟᱱᱟ, ᱥᱩᱫᱷᱩ ᱱᱚᱝᱠᱟ ᱜᱮ ᱟᱨᱠᱤ ᱧᱟᱯᱟᱢ ᱠᱟᱛᱮ ᱜᱮᱞᱤᱧ ᱦᱮᱡ ᱟᱠᱟᱱ ᱛᱟᱦᱮᱸᱫ, ᱦᱮᱸ ᱥᱮ᱾ ᱛᱚ ᱩᱱ ᱥᱚᱢᱚᱭ ᱨᱮᱱᱟᱜ ᱨᱳᱡᱽᱜᱟᱨ ᱠᱚᱦᱚᱸ ᱵᱟᱝ ᱛᱟᱦᱮᱸ ᱠᱟᱱᱟ ᱴᱷᱤᱠ ᱴᱷᱟᱠ, ᱚᱲᱟᱜ ᱥᱮᱫ ᱨᱮ ᱢᱟᱱᱮ ᱯᱩᱭᱥᱟᱹ ᱠᱟᱹᱣᱰᱤ ᱠᱚᱦᱚᱸ ᱵᱟᱝ ᱛᱟᱦᱮᱸ ᱠᱟᱱᱟ, ᱚᱱᱟᱛᱮ ᱦᱮᱡ ᱦᱩᱭ ᱞᱮᱱ ᱛᱟᱦᱮᱸᱫ ᱠᱟᱹᱢᱤ᱾ ᱢᱤᱫᱴᱤᱡ ᱢᱟᱢᱚ ᱦᱚᱲᱮ ᱟᱹᱜᱩ ᱞᱮᱫ ᱞᱤᱧ ᱛᱟᱦᱮᱸᱫ ᱟᱹᱞᱤᱧ ᱫᱚ ᱠᱟᱹᱢᱤ, ᱴᱷᱤᱠ ᱜᱮᱭᱟ᱾ ᱛᱚ ᱴᱟᱠᱟ ᱠᱟᱢᱟᱣ ᱞᱟᱹᱜᱤᱫ ᱥᱮ ᱤᱧᱟᱹᱜ ᱞᱟᱭᱤᱯᱷ ᱴᱟᱜ ᱯᱩᱨᱟᱹ ᱠᱷᱟᱨᱟᱯ ᱩᱛᱟᱹᱨ ᱟᱠᱟᱱᱟ, ᱵᱩᱡᱷᱟᱹᱣ ᱯᱮ᱾ ᱤᱭᱩᱴᱤᱭᱩᱵ ᱠᱷᱚᱱ ᱫᱚ ᱵᱟᱝ, ᱤᱭᱩᱴᱤᱭᱩᱵ ᱨᱮᱫᱚ ᱟᱹᱰᱤ ᱜᱟᱱᱤᱧ ᱠᱟᱢᱟᱣ ᱠᱟᱫᱟ, ᱦᱟᱛᱟᱣ ᱠᱟᱹᱫᱟᱹᱧ, ᱤᱱᱡᱚᱭ ᱠᱟᱹᱫᱟᱹᱧ᱾ ᱠᱤᱱᱛᱩ ᱱᱚᱜᱼᱚᱭ ᱡᱮ ᱛᱤᱥ ᱨᱮᱦᱚᱸ ᱵᱟᱹᱧ ᱵᱷᱟᱹᱵᱤ ᱞᱮᱫᱼᱟ ᱡᱮ ᱠᱳᱢᱯᱟᱱᱤ ᱠᱟᱹᱢᱤ ᱦᱮᱡ ᱠᱟᱛᱮ ᱠᱤ ᱤᱧᱤᱡ ᱡᱟᱦᱟᱸᱭ ᱢᱟᱭᱟᱢ ᱦᱟᱹᱴᱤᱧ ᱦᱚᱲ, ᱩᱱᱤ ᱩᱱᱟᱹᱜ ᱤᱧᱟᱹᱜ ᱵᱤᱥᱣᱟᱥ ᱨᱮ ᱵᱤᱥ ᱮ ᱫᱩᱞᱟ, ᱱᱚᱣᱟᱴᱟᱜ ᱫᱚ ᱟᱱᱮᱠᱥᱯᱮᱠᱴᱮᱰ, ᱦᱮᱸ ᱥᱮ? ᱛᱚ ᱴᱷᱤᱠ ᱜᱮᱭᱟ, ᱤᱠᱟᱹ ᱠᱟᱹᱫᱟᱹᱧ, ᱪᱚᱞᱚ ᱴᱷᱤᱠ ᱜᱮᱭᱟ, ᱵᱮᱥ ᱜᱮ᱾ ᱟᱨᱦᱚᱸ ᱵᱟᱲᱟᱭᱟᱯᱮ ᱛᱚ, ᱡᱟᱦᱟᱸᱭ ᱦᱚᱲ ᱢᱤᱫ ᱡᱮᱠᱷᱟ, ᱡᱟᱦᱟᱸᱭ ᱦᱚᱲ ᱠᱚᱲᱟ ᱠᱤᱝᱵᱟ ᱠᱩᱲᱤ ᱦᱩᱭᱮᱱ, ᱡᱟᱦᱟᱸᱭ ᱦᱚᱲ ᱢᱤᱫ ᱡᱮᱠᱷᱟ ᱚᱱᱟ ᱦᱚᱨ ᱛᱮ ᱡᱩᱫᱤ ᱛᱟᱲᱟᱢᱟᱭ ᱥᱮ, ᱩᱱᱤ ᱫᱚ ᱛᱤᱥ ᱨᱮᱦᱚᱸ ᱵᱟᱢ ᱵᱩᱡᱷᱟᱹᱣ ᱦᱚᱪᱚ ᱫᱟᱲᱮᱭᱟᱭᱟ᱾ ᱩᱱᱤ ᱫᱚ ᱰᱟᱝᱨᱤ ᱢᱮᱨᱚᱢ ᱫᱚ ᱵᱚᱨᱚᱝ ᱵᱩᱡᱷᱟᱹᱣ ᱟᱠᱚ, ᱠᱤᱱᱛᱩ ᱩᱱᱤ ᱢᱟᱹᱱᱢᱤ ᱫᱚ ᱵᱟᱭ ᱵᱩᱡᱷᱟᱹᱣᱟ, ᱡᱟᱦᱟᱸᱭ ᱟᱢ ᱵᱟᱹᱜᱤ ᱦᱚᱴᱚ ᱠᱟᱛᱮᱫ ᱥᱮ ᱮᱴᱟᱜ ᱦᱚᱲ ᱥᱟᱞᱟᱜ ᱥᱟᱹᱜᱟᱹᱭ ᱛᱚᱞ ᱨᱮᱱᱟᱜ ᱮ ᱪᱮᱥᱴᱟ ᱠᱟᱫᱟ ᱟᱨ ᱡᱟᱦᱟᱸᱭ ᱜᱤᱛᱤᱡ ᱠᱟᱱᱟ ᱥᱮ, ᱩᱱᱤ ᱫᱚ ᱛᱤᱥ ᱨᱮᱦᱚᱸ, ᱰᱟᱝᱨᱤ ᱢᱮᱨᱚᱢ ᱫᱚᱠᱚ ᱵᱩᱡᱷᱟᱹᱣᱟ, ᱠᱤᱱᱛᱩ ᱩᱱᱤ ᱦᱚᱲ ᱫᱚ ᱵᱟᱭ ᱵᱩᱡᱷᱟᱹᱣᱟ᱾ ᱡᱮᱢᱚᱱ ᱟᱢ ᱡᱟᱦᱟᱸᱭᱮᱢ ᱧᱮᱞ ᱫᱟ ᱥᱮ, ᱟᱢᱜᱤᱧ ᱞᱟᱹᱭᱟᱢ ᱠᱟᱱᱟ, ᱴᱷᱤᱠ ᱜᱮᱭᱟ? ᱟᱨ ᱯᱷᱤᱨ ᱡᱚᱠᱷᱚᱱ ᱟᱨ ᱯᱚᱨᱮ ᱡᱚᱠᱷᱚᱱ ᱚᱱᱠᱟ ᱜᱮ ᱥᱤᱪᱩᱭᱮᱥᱚᱱ ᱦᱩᱭᱱᱟ, ᱩᱱᱤ ᱵᱟᱲᱟᱭ ᱯᱮ, ᱩᱱᱤ ᱢᱟᱱᱮ ᱞᱟᱥᱴ ᱨᱮ ᱱᱚᱣᱟ ᱤᱧᱟᱹᱜ ᱵᱚᱦᱚᱜ, ᱴᱷᱤᱠ ᱜᱮᱭᱟ, ᱱᱚᱣᱟ ᱤᱧᱟᱹᱜ ᱵᱚᱦᱚᱜ ᱡᱚᱴᱮᱫ ᱠᱟᱛᱮ ᱞᱟᱹᱭ ᱠᱮᱫᱟ ᱡᱮ ᱟᱫᱚ ᱛᱤᱥ ᱨᱮᱦᱚᱸ ᱵᱷᱩᱞ ᱵᱟᱝ ᱦᱩᱭᱩᱜᱼᱟ, ᱱᱤᱭᱟᱹ ᱫᱷᱟᱣ ᱜᱮ, ᱱᱤᱭᱟᱹ ᱫᱷᱟᱣ ᱦᱚᱸ ᱤᱠᱟᱹ ᱠᱟᱹᱧ ᱢᱮ᱾ ᱢᱟᱱᱮ ᱱᱩᱱᱟᱹᱜ ᱴᱟ ᱱᱤᱪᱮ ᱜᱤᱨᱟᱹᱣ ᱞᱮᱱᱟᱭ ᱩᱱᱤ, ᱥᱩᱫᱷᱩ ᱟᱡᱟᱜ ᱥᱮᱠᱥ ᱢᱮᱴᱟᱣ ᱞᱟᱹᱜᱤᱫ᱾ ᱧᱮᱞ ᱯᱮ, ᱟᱵᱚ ᱵᱟᱯᱞᱟ ᱟᱠᱟᱱ ᱵᱚᱱ, ᱢᱟᱱᱮ ᱵᱟᱹᱦᱩ ᱥᱟᱞᱟᱜ ᱵᱚᱱ ᱟᱵᱚᱣᱟᱜ ᱤᱪᱪᱷᱟᱹ ᱵᱚᱱ ᱯᱩᱨᱚᱱ ᱜᱮᱭᱟ, ᱠᱤᱱᱛᱩ ᱢᱤᱢᱤᱫᱴᱟᱝ ᱠᱷᱟᱱᱠᱤ ᱨᱟᱺᱰᱤ ᱢᱟᱹᱭ ᱡᱮ ᱱᱩᱱᱟᱹᱜ ᱠᱚ ᱪᱷᱤᱱᱟᱹᱨᱟ, ᱢᱟᱱᱮ ᱱᱤᱡᱮᱨᱟᱜ ᱞᱟᱭᱤᱯᱷ ᱠᱮᱨᱤᱭᱟᱨ ᱠᱚ ᱠᱷᱟᱨᱟᱯ ᱪᱟᱵᱟᱭᱟ᱾ ᱡᱮᱢᱚᱱ ᱠᱤ ᱤᱧᱟᱹᱜ, ᱦᱮᱸᱥᱮ? ᱛᱚ ᱵᱚᱦᱚᱜ ᱡᱚᱴᱮᱫ ᱠᱟᱛᱮ ᱡᱟᱦᱟᱸᱭ ᱠᱩᱲᱤ ᱥᱮ ᱡᱟᱦᱟᱸᱭ ᱵᱟᱹᱦᱩ ᱠᱩᱲᱤ ᱟᱢ ᱮᱲᱮ ᱠᱟᱛᱷᱟ ᱞᱟᱹᱭ ᱫᱟᱲᱮᱭᱟᱢᱟ, ᱩᱱᱤ ᱴᱷᱮᱱ ᱟᱵᱟᱨ ᱪᱮᱫ ᱵᱤᱥᱥᱟᱹᱥ ᱮᱢ ᱫᱚᱦᱚᱭᱟ? ᱵᱚᱦᱚᱜ ᱡᱚᱴᱮᱫ ᱠᱟᱛᱮ ᱞᱟᱹᱭ ᱫᱚ ᱟᱹᱰᱤ ᱢᱟᱨᱟᱝ ᱯᱟᱯ ᱠᱟᱱᱟ, ᱵᱟᱲᱟᱭᱟᱢ? ᱛᱚ ᱵᱚᱦᱚᱜ ᱡᱚᱴᱮᱫ ᱠᱟᱛᱮ ᱢᱟᱱᱮ ᱢᱤᱫ ᱦᱚᱲ ᱜᱚᱡ ᱦᱚᱸᱭ ᱫᱟᱲᱮᱭᱟᱜᱼᱟ, ᱦᱮᱸᱥᱮ? ᱛᱚ ᱩᱱᱤ ᱤᱧ ᱜᱚᱡ ᱮᱱ ᱟᱨ ᱵᱟᱹᱧ ᱵᱟᱧᱪᱟᱣ ᱮᱱ, ᱩᱱᱤᱭᱟᱜ ᱠᱳᱱᱳ ᱯᱷᱟᱨᱟᱠ ᱵᱟᱝ ᱯᱟᱲᱟᱜᱼᱟ, ᱪᱮᱫᱟᱜ ᱥᱮ ᱩᱱᱤᱭᱟᱜ ᱫᱚ ᱮᱴᱟᱜ ᱦᱚᱲ ᱫᱚᱨᱠᱟᱨ ᱛᱟᱭ᱾ ᱴᱷᱤᱠ ᱜᱮᱭᱟ? ᱛᱚ ᱟᱫᱚ ᱪᱮᱫ ᱤᱧ ᱞᱟᱹᱭᱟ? ᱞᱟᱹᱭ ᱠᱷᱚᱱ ᱡᱟᱹᱥᱛᱤ ᱤᱧ ᱢᱟᱧ ᱨᱟᱜ ᱮᱫᱟ, ᱛᱚ ᱚᱱᱟᱴᱟᱜ ᱟᱞᱚᱯᱮ ᱢᱟᱭᱤᱱᱰᱟ᱾ ᱟᱨᱮ ᱟᱵᱚ ᱠᱚᱲᱟ ᱦᱚᱯᱚᱱ ᱠᱟᱱᱟ ᱵᱚᱱ ᱭᱟᱨ, ᱨᱟᱜ ᱞᱮᱠᱷᱟᱱ ᱫᱚ ᱪᱤᱠᱟᱹᱛᱮ ᱜᱟᱱᱚᱜᱼᱟ ᱜᱟᱭᱤᱥ, ᱦᱮᱸ ᱥᱮ? ᱛᱚ ᱫᱤᱭᱮ ᱚᱲᱟᱜ ᱞᱤᱧ ᱪᱟᱞᱟᱣ ᱮᱱᱟ᱾ ᱤᱧ ᱢᱟᱭ ᱞᱟᱹᱭ ᱠᱮᱫᱟ ᱠᱤ ᱵᱟᱯᱞᱟ ᱠᱟᱵᱤᱱ ᱦᱩᱭᱩᱜᱼᱟ, ᱛᱟᱨᱯᱚᱨ ᱪᱮᱫᱟᱜ ᱵᱟᱠᱷᱟᱱ ᱱᱩᱱᱟᱹᱜ ᱫᱤᱱ ᱴᱟᱭᱤᱢ ᱳᱭᱮᱥᱴᱚᱜᱼᱟ᱾ ᱟᱫᱚ ᱩᱱ ᱥᱚᱢᱚᱭ ᱪᱮᱫ ᱦᱚᱸ ᱵᱟᱹᱧ ᱞᱟᱹᱭ ᱫᱟᱲᱮᱭᱟᱫᱟ᱾ ᱤᱧ ᱢᱟ ᱦᱚᱸ ᱪᱮᱫ ᱞᱮᱠᱟᱧ ᱢᱮᱛᱟᱭᱟ ᱡᱮ, ᱢᱟᱱᱮ, ᱱᱤᱡᱮᱨ ᱦᱚᱯᱚᱱ ᱠᱟᱱᱟᱭ ᱥᱮ, ᱛᱚ ᱩᱱᱤ ᱪᱮᱫ ᱞᱮᱠᱟᱧ ᱢᱮᱛᱟᱭᱟ ᱡᱮ ᱵᱟᱹᱦᱩ ᱱᱚᱝᱠᱟ ᱤᱫᱤ ᱠᱟᱛᱮ ᱦᱟᱸᱰᱮ ᱚᱱᱠᱟ ᱠᱮᱜᱼᱟ, ᱦᱟᱱᱠᱟ ᱠᱮᱜᱼᱟᱭ᱾ ᱟᱠᱚ ᱚᱲᱟᱜ ᱦᱚᱲ ᱢᱤᱫ ᱡᱚᱠᱷᱚᱱ ᱞᱟᱹᱭᱟᱫ ᱠᱚ ᱛᱟᱦᱮᱸᱫ, ᱦᱮᱸ ᱥᱮ, ᱟᱠᱚ ᱠᱚ ᱞᱟᱹᱭ ᱫᱟ ᱛᱮ ᱵᱩᱡᱷᱟᱹᱣ ᱵᱤᱱ, ᱤᱧ ᱚᱱᱟ ᱦᱚᱸᱧ ᱞᱟᱹᱭᱟᱫ ᱠᱚ ᱛᱟᱦᱮᱸᱫ ᱡᱮ ᱵᱩᱡᱷᱟᱹᱣ ᱯᱮ ᱱᱚᱝᱠᱟ ᱱᱚᱝᱠᱟᱭ ᱫᱟᱭ᱾ ᱞᱟᱹᱭᱟ ᱦᱚᱸ ᱴᱷᱤᱠ ᱜᱮᱭᱟ, ᱵᱷᱩᱞ ᱠᱮᱜᱼᱟᱭ, ᱤᱠᱟᱹ ᱠᱟᱭ ᱵᱤᱱ, ᱦᱮᱸ ᱥᱮ, ᱪᱚᱞᱚ ᱴᱷᱤᱠ ᱜᱮᱭᱟ, ᱤᱧ ᱢᱟᱱᱟ ᱠᱮᱫᱟ᱾ ᱠᱤᱱᱛᱩ ᱢᱮᱨᱮᱰ ᱦᱩᱭᱱᱟ, ᱟᱞᱮ ᱢᱟ ᱤᱥᱟᱹᱭ ᱠᱟᱱᱟᱞᱮ, ᱵᱟᱲᱟᱭ ᱜᱮᱭᱟ ᱯᱮ ᱛᱚ, ᱢᱮᱨᱮᱰ ᱦᱩᱭᱱᱟ᱾ ᱟᱫᱚ ᱡᱟᱦᱟᱸᱭ ᱦᱚᱲ ᱟᱢ 15 ᱫᱤᱱ ᱵᱟᱹᱜᱤ ᱦᱚᱴᱚᱭᱟᱢ, ᱩᱱᱤ ᱦᱚᱲ ᱟᱢ ᱯᱨᱚᱛᱤ ᱢᱤᱫᱴᱤᱡ ᱵᱤᱥᱥᱟᱹᱥ ᱵᱟᱭ ᱛᱟᱦᱮᱱ ᱛᱟᱭᱟ, ᱩᱱᱤ ᱟᱢ ᱵᱮᱜᱚᱨ ᱮᱴᱟᱜ ᱠᱚᱲᱟ ᱥᱟᱞᱟᱜ ᱜᱤᱛᱤᱡ ᱫᱟᱲᱮᱭᱟᱜᱼᱟ᱾ ᱩᱱᱤ ᱟᱢᱟᱜ ᱞᱟᱭᱤᱯᱷ ᱨᱮ ᱟᱯᱱᱟᱨ ᱠᱟᱛᱮ ᱟᱢ ᱪᱮᱫ ᱜᱮᱨᱮᱱᱴᱤᱢ ᱮᱢ ᱫᱟᱲᱮᱭᱟᱜᱼᱟ ᱩᱱᱤ ᱟᱢ ᱥᱟᱞᱟᱜ ᱵᱷᱟᱜᱮ ᱠᱚᱨᱟᱣᱟᱭ? ᱧᱮᱞ ᱯᱮ, ᱱᱚᱝᱠᱟᱱ ᱦᱚᱲ ᱫᱚ ᱢᱟᱲᱟᱝ ᱢᱤᱫ ᱫᱤᱱ ᱜᱟᱱ ᱫᱟᱠᱟ ᱨᱮ ᱵᱤᱥ ᱮ ᱫᱩᱞ ᱟᱲᱟᱜ ᱛᱮ ᱞᱮᱣᱦᱟ ᱠᱟᱛᱮ ᱡᱚᱢ ᱵᱟᱲᱟ ᱦᱚᱪᱚ ᱢᱮᱭᱟᱭ, ᱠᱳᱱᱳ ᱜᱮᱨᱮᱱᱴᱤ ᱵᱟᱹᱱᱩᱜ, ᱪᱮᱫᱟᱜ ᱥᱮ ᱟᱡ ᱢᱟ ᱦᱟᱹᱱᱤᱴᱟᱭ ᱫᱚᱨᱠᱟᱨ᱾ ᱦᱮᱸ ᱥᱮ? ᱢᱤᱫᱴᱤᱡ ᱜᱟᱛᱮ ᱠᱚᱲᱟ ᱢᱮᱱᱟᱭᱟ ᱱᱤᱡᱮᱨ, ᱤᱧᱟᱹᱜ ᱠᱟᱹᱴᱤᱡ ᱤᱧ ᱠᱮᱪᱮᱫᱮᱭᱟ᱾ ᱟᱡ ᱵᱟᱹᱦᱩ ᱫᱟᱠᱟᱭ ᱞᱩᱣᱟᱭ ᱛᱮ ᱚᱱᱟ ᱚᱜᱽᱜᱮᱭᱟᱱ ᱵᱚᱲᱤ ᱥᱮ ᱵᱮᱦᱳᱥ ᱵᱚᱲᱤ ᱡᱟᱦᱟᱸ ᱠᱚ ᱞᱟᱹᱭᱟ ᱥᱮ, ᱛᱚ ᱚᱱᱟ ᱡᱚᱢ ᱠᱟᱛᱮ, ᱚᱱᱟ ᱡᱚᱢ ᱦᱚᱪᱚᱭ ᱛᱮ ᱫᱟᱠᱟ ᱥᱟᱞᱟᱜ, ᱚᱱᱟ ᱟᱭᱟᱜ ᱵᱤᱪᱷᱱᱟᱹ ᱨᱮᱜᱮ ᱟᱨ ᱢᱤᱫᱴᱟᱝ ᱠᱚᱲᱟᱭ ᱦᱚᱦᱚᱭ ᱛᱮ ᱢᱟᱨ ᱦᱚᱪᱚᱭᱮᱭᱟ᱾ ᱠᱤᱪᱷᱩ ᱠᱤᱪᱷᱩ ᱪᱷᱤᱱᱟᱹᱨ ᱢᱟᱹᱭᱡᱩ, ᱢᱟᱱᱮ, ᱱᱩᱱᱟᱹᱜ ᱴᱟᱜ ᱢᱮᱱᱟᱜ ᱠᱚᱣᱟ, ᱪᱮᱫ ᱤᱧ ᱞᱟᱹᱭᱟ ᱟᱫᱚ, ᱢᱟᱱᱟ ᱡᱟᱭ᱾ ᱴᱷᱤᱠ ᱜᱮᱭᱟ, ᱟᱢ ᱟᱫᱷᱟ ᱟᱫᱷᱩᱨᱟᱢ ᱧᱮᱞ ᱠᱟᱫᱟ, ᱟᱭᱢᱟ ᱥᱟᱨᱦᱟᱣ ᱞᱟᱭᱤᱵᱷ ᱨᱮ ᱦᱮᱡ ᱞᱟᱹᱜᱤᱫ, ᱢᱤᱥ ST ᱦᱮᱨᱮᱞᱤᱡ ᱣᱟᱭᱤᱯᱷ, ᱡᱟᱦᱟᱸᱭ ᱫᱚᱢ ᱜᱚᱨᱵᱚᱭᱮᱫᱟ, ᱦᱮᱸ ᱥᱮ? ᱜᱟᱯᱟᱢ ᱧᱮᱞᱟ᱾ ᱟᱨ ᱟᱢ ᱡᱮᱢ ᱜᱤᱱᱴᱤᱜ ᱠᱟᱱᱟ ᱵᱟᱨ ᱵᱟᱨ ᱡᱮ ᱤᱧᱟᱹᱜ ᱵᱷᱩᱞ ᱚᱠᱟᱨᱮ, ᱤᱧᱟᱹᱜ ᱵᱷᱩᱞ ᱚᱠᱟᱨᱮ, ᱤᱧᱟᱹᱜ ᱵᱷᱩᱞ ᱦᱮᱡ ᱠᱟᱛᱮ ᱵᱟᱠᱷᱟᱱ ᱥᱚᱫᱚᱨ ᱢᱮ, ᱦᱮᱸ ᱥᱮ? ᱟᱢᱟᱜ ᱵᱷᱩᱞ ᱞᱟᱹᱜᱤᱫ ᱫᱚ ᱯᱨᱚᱢᱟᱱ ᱫᱚ ᱵᱟᱝ ᱞᱟᱜᱟᱣ ᱤᱧᱟ, ᱵᱩᱡᱷᱟᱹᱣ ᱥᱮ? ᱱᱚᱣᱟ ᱡᱟᱦᱟᱸ ᱛᱤᱱᱟᱹᱜ ᱠᱳᱢᱯᱟᱱᱤ ᱨᱮᱠᱚ ᱠᱟᱹᱢᱤᱭᱟ ᱥᱮ, ᱵᱟᱹᱦᱩ ᱠᱩᱲᱤ ᱠᱷᱚᱱ ᱢᱟᱨᱮ ᱢᱟᱨᱮ ᱦᱚᱲ ᱠᱚ ᱡᱟᱦᱟᱸᱭ ᱠᱚ ᱢᱮᱱᱟᱜ ᱠᱚᱣᱟ ᱥᱮ, ᱡᱚᱛᱚ ᱠᱚ ᱵᱟᱲᱟᱭᱟ ᱟᱢᱟᱜ ᱠᱮᱨᱮᱠᱴᱟᱨ ᱫᱚ ᱚᱠᱟ ᱞᱮᱠᱟᱱᱟ ᱢᱮᱱᱛᱮ᱾ ᱟᱨ ᱥᱤᱧ ᱧᱤᱫᱟᱹ ᱚᱠᱟ ᱞᱮᱠᱟ ᱩᱱᱤ ᱠᱚᱲᱟ ᱥᱟᱞᱟᱜ ᱵᱤᱱ ᱛᱟᱦᱮᱸ ᱞᱮᱱᱟ, ᱦᱮᱸ ᱥᱮ, ᱚᱱᱟ ᱠᱚᱫᱚ ᱤᱧ ᱫᱚ ᱟᱞᱚᱢ ᱥᱤᱠᱟᱹᱣᱤᱧᱟ, ᱦᱮᱸ ᱥᱮ᱾ ᱜᱤᱫᱽᱨᱟᱹ ᱯᱤᱫᱽᱨᱟᱹ ᱟᱢ ᱴᱷᱮᱱ, ᱜᱤᱫᱽᱨᱟᱹ ᱯᱤᱫᱽᱨᱟᱹ ᱫᱮᱠᱷᱟᱣ ᱠᱟᱛᱮ, ᱜᱤᱫᱽᱨᱟᱹ ᱯᱤᱫᱽᱨᱟᱹ ᱫᱮᱠᱷᱟᱣ ᱠᱟᱛᱮ ᱟᱢ ᱥᱤᱢᱯᱮᱛᱷᱤ ᱦᱟᱛᱟᱣ ᱥᱟᱱᱟᱭᱮᱫ ᱢᱮᱭᱟ, ᱛᱤᱥ ᱨᱮᱦᱚᱸ ᱵᱟᱢ ᱧᱟᱢᱟ᱾ ᱧᱮᱞ ᱯᱮ, ᱥᱤᱢᱯᱮᱛᱷᱤ ᱫᱮᱠᱷᱟᱣ ᱥᱩᱢᱩᱝ, ᱥᱤᱢᱯᱮᱛᱷᱤ ᱧᱟᱢ ᱞᱟᱹᱜᱤᱫ ᱫᱚ ᱜᱤᱫᱽᱨᱟᱹ ᱫᱚ ᱟᱞᱚᱢ ᱤᱭᱩᱡᱽ ᱠᱤᱱᱟ, ᱦᱮᱸ ᱥᱮ᱾ ᱟᱢ ᱡᱩᱫᱤ ᱥᱟᱹᱨᱤᱜᱮᱢ ᱞᱚᱭᱮᱞ ᱜᱮ ᱛᱟᱦᱮᱸᱫ, ᱛᱟᱦᱚᱞᱮ ᱠᱷᱟᱱ ᱫᱚ 15 ᱫᱤᱱ ᱞᱟᱹᱜᱤᱫ ᱟᱢ ᱡᱟᱶᱟᱭ ᱡᱮ ᱵᱟᱹᱜᱤ ᱦᱚᱴᱚᱣᱟᱜ ᱢᱮ ᱛᱟᱦᱮᱸᱫ, 15 ᱫᱤᱱ ᱞᱟᱹᱜᱤᱫ ᱮᱴᱟᱜ ᱠᱚᱲᱟ ᱥᱟᱞᱟᱜ ᱫᱚ ᱵᱟᱢ ᱜᱤᱛᱤᱡ ᱠᱚᱜᱼᱟ, ᱥᱤᱧ ᱧᱤᱫᱟᱹ ᱠᱮᱭᱟ, ᱦᱮᱸ ᱥᱮ᱾ ᱛᱚ ᱚᱱᱟ ᱞᱟᱹᱜᱤᱫ ᱛᱮ ᱱᱤᱡᱮ ᱫᱚ ᱵᱷᱟᱹᱭ, ᱤᱧ ᱡᱩᱫᱤ ᱰᱤᱵᱷᱳᱨᱥ ᱤᱧ ᱮᱢᱟᱢᱟ ᱟᱨ ᱟᱢ ᱪᱮᱫ ᱮᱢ ᱩᱰᱩᱠ ᱠᱟᱛᱷᱟᱢ ᱞᱟᱹᱭᱫᱟ, ᱮᱢ ᱩᱰᱩᱠ, ᱪᱮᱫᱟᱜ ᱤᱧ ᱮᱢ ᱩᱰᱩᱠ ᱢᱮᱭᱟ? ᱟᱢ ᱠᱟᱹᱴᱤᱡ ᱥᱟᱛᱟᱣ ᱞᱮᱱ ᱢᱮ᱾ ᱵᱟᱲᱟ ᱤᱧ ᱪᱮᱫᱠᱟᱢ ᱥᱟᱛᱟᱣ ᱠᱤᱫᱤᱧᱟ, ᱤᱧ ᱪᱮᱫᱠᱟᱢ ᱨᱟᱜ ᱦᱚᱪᱚ ᱠᱤᱫᱤᱧᱟ, ᱤᱧ ᱪᱮᱫᱠᱟᱢ ᱩᱱ ᱥᱚᱢᱚᱭ ᱨᱮ ᱪᱮᱫᱠᱟᱢ, ᱢᱟᱱᱮ, ᱢᱤᱫᱴᱟᱝ ᱢᱟᱭᱤᱱᱰ ᱯᱨᱮᱥᱟᱨ ᱞᱮᱫᱤᱧᱟ᱾ ᱛᱚ ᱛᱤᱥ ᱨᱮᱦᱚᱸ ᱰᱤᱵᱷᱳᱨᱥ ᱫᱚ ᱵᱟᱢ ᱯᱟᱲᱟᱜᱼᱟ ᱤᱧ ᱴᱷᱮᱱ ᱠᱷᱚᱱ, ᱛᱤᱥ ᱨᱮᱦᱚᱸ ᱵᱟᱝ᱾ ᱟᱢ ᱡᱩᱫᱤ ᱟᱡᱟᱫ ᱤᱧ ᱮᱢᱟᱢᱟ, ᱛᱚᱵᱮ ᱜᱟᱱᱚᱜᱼᱟ ᱪᱤᱠᱟᱹ ᱞᱮᱠᱟᱨᱮ? ᱟᱢ ᱵᱩᱡᱷᱟᱹᱣ ᱢᱮ ᱤᱧᱟᱹᱜ ᱠᱚᱥᱴᱚᱴᱟ, ᱤᱧ ᱪᱮᱫᱠᱟᱧ ᱠᱚᱥᱴᱚ ᱞᱮᱱᱟ, ᱟᱢ ᱦᱚᱸ ᱠᱟᱹᱴᱤᱡ ᱠᱚᱥᱴᱚ ᱢᱮ᱾ ᱤᱧ ᱦᱚᱸ ᱚᱱᱟ ᱛᱮᱜᱮ ᱛᱚ ᱤᱧ ᱞᱟᱹᱭ ᱠᱮᱫᱟ᱾ ᱟᱨ ᱦᱟᱱᱟ ᱫᱷᱟᱣ ᱨᱮᱱᱟᱜ ᱡᱟᱦᱟᱸ ᱠᱚᱱᱴᱨᱳᱵᱷᱟᱨᱥᱤ ᱛᱟᱦᱮᱸ ᱠᱟᱱᱟ, ᱦᱟᱱᱟ ᱫᱷᱟᱣ ᱦᱚᱸ ᱢᱤᱫ ᱦᱚᱲ ᱥᱟᱞᱟᱜ ᱜᱤᱧ ᱨᱚᱲ ᱞᱮᱫᱟ, ᱛᱚ ᱩᱱᱤᱜᱮ ᱤᱧᱟᱹᱜ ᱵᱤᱥᱚᱭ ᱛᱮ ᱡᱷᱚᱛᱚᱣᱟᱜ ᱮ ᱵᱟᱰᱟᱭᱟ᱾ ᱛᱚ ᱩᱱᱤᱜᱤᱧ ᱟᱹᱜᱩ ᱞᱮᱫᱮᱭᱟ ᱚᱲᱟᱜ᱾ ᱛᱚ ᱱᱩᱭ ᱪᱮᱫ ᱫᱷᱚᱯᱚᱴ ᱮ ᱫᱮᱠᱷᱟᱣ ᱟᱹᱫᱤᱧᱟ, ᱡᱮ ᱫᱟᱞ ᱦᱚᱪᱚ ᱢᱮ, ᱛᱚᱞ ᱦᱚᱪᱚ ᱢᱮ᱾ ᱪᱮᱫ ᱚᱱᱟ ᱫᱟᱞ ᱦᱚᱪᱚ ᱫᱚ ᱪᱮᱫ ᱵᱟᱞᱮᱢ ᱪᱷᱤᱰᱟᱹᱣ ᱛᱤᱧᱟ? ᱦᱮᱸ, ᱪᱮᱫ ᱵᱟᱢ ᱪᱷᱤᱰᱟᱹᱣ ᱛᱤᱧᱟ? ᱢᱟ, ᱪᱮᱫ ᱦᱚᱸ ᱵᱟᱢ ᱪᱷᱤᱰᱟᱹᱣ ᱫᱟᱲᱮᱭᱟᱜᱼᱟ᱾ ᱛᱚ ᱤᱧ ᱪᱮᱫ ᱞᱮᱠᱟ ᱫᱩᱠ ᱮᱢ ᱮᱢ ᱠᱟᱫᱤᱧᱟ ᱥᱮ, ᱟᱢ ᱦᱚᱸ ᱚᱱᱠᱟ ᱜᱮ ᱫᱩᱠ ᱤᱧ ᱮᱢᱟᱢᱟ᱾ ᱛᱮᱦᱮᱧ ᱫᱚ ᱵᱟᱝ, ᱤᱧ ᱦᱟᱱᱟ ᱫᱷᱟᱣ ᱨᱤᱧ ᱞᱟᱹᱭ ᱠᱟᱜ ᱢᱮᱭᱟ ᱢᱟᱲᱟᱝ, ᱤᱧ 7 ᱫᱤᱱ 1 ᱪᱟᱸᱫᱳ ᱨᱟᱜ ᱦᱚᱪᱚ ᱠᱟᱫᱤᱧᱟ᱾ ᱤᱧ ᱞᱟᱭᱤᱯᱷ ᱴᱟᱭᱤᱢ ᱤᱧ ᱨᱟᱜ ᱦᱚᱪᱚ ᱢᱮᱭᱟ᱾ ᱪᱮᱢ ᱩᱠᱷᱲᱟᱹᱜ ᱛᱤᱧᱟ, ᱩᱠᱷᱲᱟᱹᱜ ᱛᱤᱧ ᱢᱮ᱾ ᱟᱨ ᱢᱟᱢᱚ ᱚᱲᱟᱜ ᱠᱷᱚᱱ ᱦᱟᱸᱰᱮ ᱯᱷᱳᱱ ᱠᱟᱛᱮ ᱟᱞᱚᱢ ᱢᱮᱛᱟ ᱠᱚᱣᱟ ᱵᱷᱤᱰᱤᱭᱳ ᱰᱤᱞᱤᱴ, ᱱᱚᱝᱠᱟ ᱦᱚᱪᱚᱭ ᱯᱮ, ᱦᱟᱱᱠᱟ ᱦᱚᱪᱚᱭ ᱯᱮ᱾ ᱢᱟᱲᱟᱝ ᱤᱧ ᱤᱧ ᱵᱟᱵᱟᱣᱟᱜ ᱠᱟᱛᱷᱟ ᱵᱟᱹᱧ ᱟᱸᱡᱚᱢ ᱜᱮᱭᱟ᱾ ᱟᱢ ᱫᱚ ᱚᱠᱚᱭ ᱠᱟᱱᱟᱢ? ᱟᱢ ᱫᱚ ᱚᱠᱟᱨᱮ ᱠᱷᱟᱱᱠᱤ ᱨᱟᱺᱰᱤ ᱢᱟ ᱦᱤᱡᱩᱜ ᱠᱟᱱᱟ, ᱦᱮᱸ? ᱤᱧ ᱵᱟᱲᱟ, ᱤᱧ ᱵᱟᱵᱟᱣᱟᱜ ᱠᱟᱛᱷᱟ ᱵᱟᱹᱧ ᱟᱸᱡᱚᱢ ᱜᱮᱭᱟ, ᱟᱢ ᱵᱟᱲᱟ ᱚᱠᱟᱨᱮ ᱠᱷᱟᱱᱠᱤ ᱵᱟᱲᱟ ᱵᱟᱨᱚ ᱵᱷᱟᱛᱟᱨᱤ ᱪᱷᱤᱱᱟᱹᱨ ᱢᱟᱞ, ᱦᱮᱸ? ᱛᱚ ᱚᱱᱟᱜᱮ ᱜᱟᱭᱤᱥ, ᱛᱚ ᱛᱮᱦᱮᱧᱟᱜ ᱠᱟᱹᱦᱱᱤ ᱫᱚ ᱪᱮᱫ ᱞᱮᱠᱟ, ᱱᱚᱛᱮ ᱨᱮᱜᱮ ᱵᱚᱱ ᱢᱩᱪᱟᱹᱫ ᱠᱟᱜᱼᱟ ᱥᱮ ᱪᱮᱫ ᱞᱮᱠᱟ? ᱦᱮᱸ ᱥᱮ? ᱟᱨ ᱪᱮᱫ ᱤᱧ ᱞᱟᱹᱭᱟ, ᱵᱟᱲᱟᱭ ᱜᱮᱭᱟᱯᱮ ᱛᱚ ᱥᱮᱠᱮᱱᱰ ᱢᱮᱨᱤᱰ ᱦᱩᱭᱱᱟ, ᱪᱮᱫᱟᱜ ᱥᱮ ᱤᱧ ᱥᱮ ᱜᱤᱫᱽᱨᱟᱹ ᱯᱤᱫᱽᱨᱟᱹ ᱪᱮᱛᱟᱱ ᱫᱚ ᱵᱤᱥᱥᱟᱹᱥ ᱢᱮᱱᱟᱜ ᱛᱤᱧᱟᱹ ᱡᱮ ᱵᱟᱝ, ᱜᱤᱫᱽᱨᱟᱹ ᱯᱤᱫᱽᱨᱟᱹ ᱢᱤᱫ ᱫᱤᱱ ᱤᱧᱟᱹᱜ ᱥᱤᱪᱩᱭᱮᱥᱚᱱ ᱠᱚ ᱵᱩᱡᱷᱟᱹᱣᱟ, ᱦᱮᱸ ᱥᱮ? ᱛᱚ ᱟᱢ ᱠᱷᱟᱱᱠᱤ ᱫᱚ ᱟᱞᱚᱢ, ᱟᱨᱦᱚᱸ ᱪᱮᱫ ᱨᱤᱯᱞᱟᱭ ᱵᱷᱤᱰᱤᱭᱳ ᱨᱮᱢ ᱞᱟᱹᱭᱫᱟ ᱡᱮ 5 ᱵᱚᱪᱷᱚᱨ, 1 ᱵᱚᱪᱷᱚᱨ, 5 ᱵᱚᱪᱷᱚᱨ, 2 ᱵᱚᱪᱷᱚᱨ, 3 ᱵᱚᱪᱷᱚᱨ ᱯᱚᱨᱮ ᱨᱩᱣᱟᱹᱲ ᱦᱮᱡ ᱞᱮᱱᱟ ᱟᱯᱱᱟᱨ ᱢᱮᱭᱟ᱾ ᱟᱢ ᱢᱟᱲᱟᱝ ᱪᱮᱫᱟᱜ ᱮᱢ ᱟᱯᱱᱟᱨᱤᱧᱟ ᱵᱟᱭ ᱠᱷᱟᱱᱠᱤ ᱨᱟᱱᱰᱤ ᱢᱟᱜᱮ? ᱪᱮᱫᱟᱜ ᱤᱧ ᱟᱯᱱᱟᱨ ᱢᱮᱭᱟ? ᱥᱮ ᱪᱮᱫᱟᱜ ᱮᱢ ᱟᱯᱱᱟᱨᱤᱧᱟ? ᱟᱢ ᱢᱟᱲᱟᱝ ᱧᱮᱞ ᱠᱚᱢ ᱥᱮ᱾ ᱢᱤᱫᱴᱤᱡ ᱜᱟᱛᱮ ᱠᱚᱲᱟᱢ ᱞᱟᱹᱭᱟᱭ ᱠᱟᱱ ᱛᱟᱦᱮᱸᱫ ᱫᱚ, ᱫᱚᱢᱮ ᱯᱷᱳᱱ ᱟᱲᱟᱣᱟᱢ ᱠᱟᱱ ᱛᱟᱦᱮᱸᱫ, ᱢᱮᱛᱟ ᱫᱮᱭᱟᱢ ᱪᱮᱫ? ᱵᱟᱝᱟ ᱢᱤᱫᱴᱤᱡ ᱡᱚᱴᱟᱣ ᱥᱟᱞᱟᱜ ᱤᱧ ᱨᱚᱯᱚᱲ ᱠᱟᱱᱟ, ᱟᱹᱰᱤ ᱵᱤᱡᱤ ᱜᱤᱭᱟᱹᱧ᱾ ᱜᱟᱛᱮᱧ ᱧᱟᱢ ᱠᱮᱫ ᱠᱚᱣᱟ ᱱᱮᱛᱟᱨ ᱫᱚ, ᱜᱟᱛᱮ ᱧᱟᱢ ᱠᱚᱢ ᱥᱮ᱾ ᱦᱟᱱᱮ ᱞᱚ ᱵᱷᱟᱜᱽᱜᱚ ᱵᱷᱟᱜᱤ ᱛᱟᱢᱟ ᱢᱟᱲᱟᱝ ᱠᱚᱞ ᱨᱮᱠᱚᱨᱰᱤᱝ ᱵᱟᱹᱧ ᱫᱚᱦᱚ ᱞᱮᱫᱟ᱾ ᱢᱟ ᱦᱤᱡᱩᱜ, ᱵᱩᱡᱷᱟᱹᱣ? ᱤᱧ ᱢᱚᱱᱮᱭᱮᱫᱟᱹᱧ ᱢᱟᱱᱮ ᱱᱚᱣᱟ ᱢᱟ ᱥᱟᱢᱟᱱᱱᱚ ᱨᱚᱯᱚᱲ ᱠᱟᱱᱟ, ᱛᱚ ᱤᱧ ᱢᱟᱲᱟᱝ ᱫᱷᱚᱢᱠᱟᱣᱤᱧ ᱠᱟᱱᱟ ᱠᱮᱞᱟ ᱢᱟᱜᱮ ᱪᱩᱫᱤ, ᱦᱮᱸ? ᱢᱟᱲᱟᱝ ᱫᱷᱚᱢᱠᱟᱣᱤᱧ ᱠᱟᱱᱟᱢ ᱵᱮ᱾ ᱛᱚ ᱜᱟᱛᱮ ᱠᱚ, ᱵᱷᱤᱰᱤᱭᱳ ᱠᱞᱤᱯ ᱯᱮ ᱧᱮᱞ ᱠᱮᱫ ᱛᱟᱵᱚᱱ ᱜᱮᱭᱟ ᱟᱨ ᱯᱮ ᱵᱩᱡᱽ ᱫᱟᱲᱮᱭᱟᱜ ᱠᱟᱱ ᱜᱮᱭᱟ ᱵᱷᱟᱨᱤ ᱫᱚ ᱚᱠᱟ ᱥᱮᱫ ᱯᱟᱲᱟᱜ ᱠᱟᱱᱟ᱾ ᱡᱟᱹᱥᱛᱤ ᱫᱚ ᱵᱷᱟᱨᱤ ᱫᱚ ᱱᱤᱭᱟᱹ ᱫᱚ ᱮᱥᱴᱤ ᱦᱮᱨᱮᱞ ᱥᱮᱫ ᱜᱮ ᱯᱟᱲᱟᱜ ᱠᱟᱱᱟ, ᱪᱮᱫᱟᱜ ᱥᱮ ᱮᱥᱴᱤ ᱦᱮᱨᱮᱞ ᱱᱤᱛᱚᱜ ᱫᱚ ᱫᱟᱹᱲ ᱠᱟᱫᱟᱭ, ᱟᱠᱚ ᱚᱲᱟᱜ ᱨᱮᱫᱚ ᱵᱟᱹᱱᱩᱭᱟ, ᱱᱤᱛᱚᱜ ᱫᱚ ᱵᱟᱨᱦᱮ ᱫᱤᱥᱚᱢ ᱨᱮ ᱢᱮᱱᱟᱭᱟ᱾ ᱟᱨ ᱱᱟᱣᱟᱱᱤᱡ ᱵᱟᱹᱦᱩ ᱦᱚᱸ ᱚᱸᱰᱮ ᱜᱮ ᱢᱮᱱᱟᱭᱟ ᱟᱡ ᱥᱟᱶ ᱛᱮᱜᱮ, ᱡᱟᱦᱟᱸ ᱫᱚ ᱵᱮᱝᱜᱟᱞᱳᱨ ᱥᱮ ᱜᱩᱡᱽᱨᱟᱴ ᱨᱮ ᱚᱱᱠᱟᱭ ᱪᱟᱞᱟᱣ ᱠᱟᱱᱟ, ᱚᱱᱟ ᱫᱚ ᱠᱚᱱᱯᱷᱟᱨᱢ ᱫᱚ ᱵᱟᱝ ᱦᱩᱭ ᱠᱟᱱᱟ᱾ ᱡᱟᱦᱟᱸ ᱫᱚ ᱢᱤᱫᱴᱮᱱ ᱞᱟᱭᱤᱵᱷ ᱵᱷᱤᱰᱤᱭᱳ ᱨᱮ ᱟᱡ ᱮ ᱢᱮᱱ ᱠᱟᱫᱟ ᱡᱮ ᱵᱚᱞᱮ ᱦᱮᱸ ᱱᱤᱛᱚᱜ ᱫᱚ ᱵᱟᱨᱦᱮ ᱨᱮ ᱢᱮᱱᱟᱜ ᱞᱤᱧᱟ᱾ ᱛᱚ ᱱᱚᱜᱼᱚ ᱱᱚᱝᱠᱟ ᱠᱷᱚᱵᱚᱨ ᱠᱟᱱᱟ᱾ ᱟᱨ ᱡᱟᱦᱟᱸᱭ ᱢᱟᱨᱮ ᱵᱟᱹᱦᱩ ᱠᱟᱱ ᱛᱟᱭᱟ, ᱡᱟᱦᱟᱸᱭ ᱱᱤᱛᱚᱜ ᱚᱲᱟᱜ ᱨᱮ ᱢᱮᱱᱟᱭᱟ, ᱩᱱᱤ ᱦᱚᱸ ᱯᱩᱨᱟᱹ ᱫᱟᱹᱵᱤᱭᱮᱫᱟ ᱡᱮ ᱵᱚᱞᱮ ᱦᱤᱡᱩᱜ ᱢᱮ, ᱟᱨ ᱪᱮᱫ ᱞᱮᱠᱟᱱ ᱦᱮᱨᱮᱞ ᱠᱟᱱᱟᱢ, ᱪᱮᱫ ᱞᱮᱠᱟ ᱵᱟᱝ ᱠᱟᱱᱟᱢ, ᱟᱨ ᱤᱧ ᱵᱟᱢ ᱦᱤᱲᱤᱧ ᱫᱟᱲᱮᱭᱟᱹᱧᱟ ᱥᱮ ᱚᱱᱠᱟ ᱞᱚᱱ ᱯᱷᱚᱱ ᱟᱭᱢᱟ ᱠᱤᱪᱷᱩ ᱚᱱᱠᱟᱭ ᱨᱚᱲ ᱠᱟᱫᱟ᱾ ᱛᱚ ᱟᱭ ᱦᱳᱯ ᱛᱮᱦᱮᱧᱟᱜ ᱵᱷᱤᱰᱤᱭᱳ ᱫᱚ ᱱᱚᱜᱼᱚ ᱱᱚᱝᱠᱟ ᱛᱟᱦᱮᱸ ᱠᱟᱱᱟ᱾ ᱟᱨ ᱩᱱᱠᱤᱱ ᱛᱟᱞᱟᱨᱮ ᱱᱤᱛᱚᱜ ᱛᱤᱱᱟᱹᱜ ᱫᱤᱱ ᱠᱚᱱᱴᱨᱳᱵᱷᱟᱨᱥᱤ ᱦᱩᱭᱩᱜᱼᱟ ᱥᱮ ᱪᱟᱵᱟᱜᱼᱟ ᱥᱮ ᱮᱱᱛᱮ ᱱᱩᱠᱤᱱ ᱛᱤᱥ ᱯᱷᱟᱭᱥᱟᱞᱟᱜ ᱛᱟᱹᱠᱤᱱᱟ, ᱚᱱᱟ ᱛᱟᱺᱜᱤ ᱛᱟᱲᱟᱜ ᱨᱮᱵᱚᱱ ᱛᱟᱦᱮᱱᱟ᱾ ᱟᱨ ᱚᱰᱤᱭᱮᱱᱥ ᱦᱚᱸ ᱱᱤᱭᱟᱹ ᱠᱚᱭᱚᱜ ᱦᱚᱨ ᱨᱮ ᱢᱮᱱᱟᱜ ᱠᱚᱣᱟ ᱡᱮ ᱵᱚᱞᱮ ᱩᱥᱟᱹᱨᱟ ᱱᱩᱠᱤᱱᱟᱜ ᱱᱤᱭᱟᱹ ᱡᱷᱚᱸᱡᱷᱚᱴ ᱠᱚ ᱡᱟᱦᱟᱸ ᱞᱟᱯᱷᱲᱟ ᱠᱚ ᱢᱮᱱᱟᱜᱼᱟ ᱚᱱᱟ ᱡᱮᱢᱚᱱ ᱪᱟᱵᱟ ᱠᱚᱜ ᱟᱨ ᱢᱚᱡᱽ ᱛᱮ ᱯᱚᱨᱤᱵᱟᱨ ᱢᱚᱡᱽ ᱛᱮ ᱪᱟᱞᱟᱜ ᱛᱟᱠᱚ, ᱱᱤᱭᱟᱹ ᱜᱮᱠᱚ ᱢᱮᱱ ᱦᱚᱪᱚᱭᱮᱫᱟ᱾ ᱛᱚ ᱚᱱᱟᱛᱮ ᱚᱰᱤᱭᱮᱱᱥ ᱠᱚᱭᱚᱜ ᱦᱚᱨ ᱨᱮ ᱢᱮᱱᱟᱜ ᱠᱚᱣᱟ᱾ ᱛᱚ ᱟᱭ ᱦᱳᱯ ᱛᱮᱦᱮᱧᱟᱜ ᱵᱷᱤᱰᱤᱭᱳ ᱫᱚ ᱱᱤᱱᱟᱹᱜ ᱢᱟᱨᱟᱝ ᱜᱮ, ᱧᱟᱯᱟᱢ ᱵᱚᱱ ᱱᱮᱠᱥᱴ ᱵᱷᱤᱰᱤᱭᱳ ᱨᱮ ᱦᱟᱸᱜ᱾